ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱱᱤᱞᱢᱚᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱡᱟᱦᱮᱨ ᱨᱟᱡᱟ ᱜᱚᱸᱥᱟᱭ ᱥᱟᱹᱨᱤ ᱥᱟᱨᱡᱚᱢ ᱡᱟᱦᱮᱨ᱾ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱱᱤᱞᱢᱚᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱨᱮᱱ ᱡᱩᱣᱟᱹᱱ, ᱛᱤᱨᱞᱟᱹ ᱟᱨ ᱪᱟᱹᱥᱤ ᱠᱚ ᱫᱤᱥᱟᱹ ᱥᱚᱨᱠᱟᱨ ᱫᱚ ᱯᱟᱨᱚᱢᱮᱱ 12 ᱥᱮᱨᱢᱟ ᱫᱷᱩᱨᱤᱭᱟᱹ ᱱᱟᱯᱟᱭ ᱛᱮᱭ ᱠᱟᱹᱢᱤ ᱟᱠᱟᱫᱟ ᱢᱮᱱᱛᱮ ᱢᱮᱱ ᱟᱠᱟᱫᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱥᱳᱥᱟᱞ ᱢᱤᱰᱤᱭᱟ ᱛᱟᱞᱟᱛᱮ ᱢᱤᱫ ᱵᱟᱨᱛᱮ ᱨᱮ ᱩᱱᱤ ᱫᱚᱭ ᱢᱮᱱ ᱠᱮᱫᱟ, 140 ᱠᱟᱨᱳᱲ ᱱᱟᱜᱟᱨᱤᱭᱟᱹ ᱠᱚᱣᱟᱜ ᱛᱷᱩᱢ ᱟᱨ ᱫᱮᱥ ᱟᱜᱮ ᱱᱚᱣᱟ ᱡᱚᱥ ᱥᱟᱢᱟᱝ ᱠᱟᱛᱮ ᱥᱚᱨᱠᱟᱨ ᱫᱚ ᱯᱟᱹᱛᱭᱟᱹᱣ, ᱩᱛᱱᱟᱹᱣ ᱟᱨ ᱢᱟᱱᱣᱟ ᱩᱯᱠᱟᱹᱨ ᱞᱟᱹᱜᱤᱫ ᱮ ᱠᱟᱹᱢᱤ ᱤᱫᱤᱭᱮᱫ ᱠᱟᱱᱟ᱾ ᱱᱚᱣᱟ ᱠᱩᱨᱩᱢᱩᱴᱩ ᱛᱟᱞᱟ ᱛᱮᱜᱮ ᱠᱟᱹᱴᱷᱟᱹᱢ ᱠᱷᱚᱱ ᱰᱤᱡᱤᱴᱟᱞ ᱵᱤᱯᱞᱚᱵ ᱥᱟᱱᱟᱢ ᱴᱚᱴᱷᱟ ᱨᱮᱜᱮ ᱵᱷᱟᱨᱚᱛ ᱫᱚ ᱡᱮᱜᱮᱛ ᱡᱟᱠᱟᱛ ᱨᱮ ᱞᱟᱯᱷᱟᱝ ᱫᱟᱲᱮ ᱦᱤᱥᱟᱹᱵ ᱛᱮ ᱥᱟᱢᱟᱝ ᱦᱤᱡᱩᱜ ᱠᱟᱱᱟ ᱢᱮᱱᱛᱮ ᱩᱱᱤ ᱫᱚᱭ ᱢᱮᱱ ᱠᱮᱫᱟ᱾ ᱩᱛᱱᱟᱹᱣ ᱵᱷᱟᱨᱚᱛ ᱰᱟᱦᱟᱨ ᱛᱮ ᱞᱟᱦᱟ ᱤᱫᱤ ᱨᱮ ᱥᱚᱨᱠᱟᱨ ᱫᱚ ᱥᱮᱵᱟ, ᱱᱟᱯᱟᱭ ᱥᱟᱥᱚᱱ ᱟᱨ ᱵᱚᱨᱠᱮᱛ ᱡᱚᱥ ᱠᱟᱛᱮ ᱠᱟᱹᱢᱤ ᱤᱫᱤᱭᱮᱫᱟ ᱢᱮᱱᱛᱮ ᱢᱟᱱᱚᱛᱟᱱ ᱢᱳᱫᱤ ᱫᱚᱭ ᱢᱮᱱ ᱠᱮᱫᱟ᱾ ᱵᱟᱝᱞᱟ ᱨᱮᱭᱟᱜ ᱥᱟᱱᱟᱢ ᱞᱮᱠᱟᱱ ᱩᱛᱱᱟᱹᱣ ᱫᱚ ᱛᱚᱸᱜᱮ ᱯᱚᱱᱚᱛ ᱥᱚᱨᱠᱟᱨ ᱞᱟᱦᱟ ᱛᱮᱱᱟᱜ ᱟᱹᱭᱫᱟᱹᱨ ᱠᱟᱱᱟ ᱢᱮᱱᱛᱮ ᱢᱩᱠᱷᱭᱚ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱢᱮᱱ ᱟᱠᱟᱫᱟᱭ᱾ ᱯᱩᱨᱩᱵ ᱢᱮᱫᱽᱱᱤᱯᱩᱨ ᱨᱮᱭᱟᱜ ᱠᱚᱞᱟᱜᱷᱟᱴ ᱵᱟᱞᱟᱠᱟ ᱢᱮᱞᱟᱱ ᱯᱤᱸᱰᱟᱹ ᱨᱮ ᱛᱮᱦᱮᱧ ᱵᱟᱱᱟᱨ ᱢᱮᱫᱽᱱᱤᱯᱩᱨ ᱟᱨ ᱡᱷᱟᱲᱜᱨᱟᱢ ᱨᱮᱱ ᱵᱤᱫᱷᱟᱭᱚᱠ, ᱥᱟᱝᱥᱚᱫ ᱟᱨ ᱟᱹᱢᱟᱹᱞᱤᱭᱟᱹ ᱠᱚ ᱥᱟᱶ ᱥᱟᱥᱚᱱᱤᱭᱟᱹ ᱛᱷᱚᱠ ᱨᱮᱭᱟᱜ ᱦᱮᱞᱢᱮᱞ ᱨᱮ ᱛᱟᱦᱮᱸ ᱠᱟᱱᱟ᱾ ᱢᱩᱪᱟᱹᱫ ᱨᱮ ᱠᱷᱚᱵᱚᱨᱤᱭᱟᱹ ᱠᱚ ᱢᱩᱠᱷᱭᱚ ᱢᱚᱱᱛᱨᱤ ᱫᱚᱭ ᱢᱮᱛᱟᱫ ᱠᱚᱣᱟ, ᱵᱟᱪᱷᱱᱟᱣ ᱚᱠᱛᱚ ᱨᱮ ᱨᱟᱡᱽᱟᱹᱨᱤ ᱦᱩᱭᱩᱜᱼᱟ, ᱢᱮᱱᱠᱷᱟᱱ ᱫᱚᱞᱢᱚᱛ ᱟᱱᱛᱮ ᱥᱟᱨᱟ ᱵᱚᱪᱷᱚᱨ ᱢᱟᱱᱣᱟ ᱩᱯᱠᱟᱹᱨ ᱨᱮ ᱠᱟᱹᱢᱤ ᱛᱚᱸᱜᱮ ᱤᱫᱤ ᱜᱮ ᱥᱟᱱᱟᱢ ᱠᱚᱣᱟᱜ ᱞᱟᱹᱠᱛᱤ᱾ ᱢᱮᱱ ᱛᱚᱨᱟ ᱞᱮᱠ ᱠᱟᱱᱟ, ᱛᱮᱦᱮᱧᱟᱜ ᱦᱮᱞᱢᱮᱞ ᱨᱮ ᱯᱮᱭᱟ ᱡᱮᱞᱟ ᱨᱮᱱ ᱱᱮᱣᱛᱟ ᱨᱮᱠᱚ ᱛᱟᱦᱮᱸ ᱠᱟᱱ 35 ᱡᱚᱱᱟ ᱵᱤᱫᱷᱟᱭᱚᱠ ᱨᱮᱱ ᱥᱟᱱᱟᱢ ᱠᱚᱜᱮ ᱥᱮᱞᱮᱫ ᱨᱮᱠᱚ ᱛᱟᱦᱮᱸ ᱠᱟᱱᱟ᱾ ᱱᱟᱜᱟᱨ ᱢᱟᱰᱮᱨ ᱢᱚᱱᱛᱨᱤ ᱢᱟᱱᱚᱛᱤᱭᱟᱹ ᱚᱜᱽᱱᱤᱢᱤᱛᱨᱟ ᱯᱟᱞ ᱢᱮᱱ ᱟᱠᱟᱫᱟᱭ, ᱵᱤᱨ ᱫᱤᱥᱚᱢ ᱴᱚᱴᱷᱟ ᱨᱮ ᱵᱮᱟᱭᱤᱱᱤ ᱵᱮᱱᱟᱣ ᱟᱠᱟᱱ ᱠᱷᱟᱱ ᱚᱱᱟ ᱪᱤᱱᱦᱟᱹ ᱠᱟᱛᱮ ᱱᱳᱴᱤᱥ ᱠᱚ ᱮᱢᱟ ᱟᱠᱚᱣᱟ᱾ ᱤᱱᱟᱹ ᱛᱟᱭᱚᱢ ᱦᱚᱸ ᱱᱤᱭᱚᱢ ᱵᱟᱝ ᱢᱟᱱᱟᱣ ᱵᱟᱛᱟᱣ ᱞᱮᱠᱷᱟᱡ ᱞᱟᱹᱠᱛᱤ ᱞᱮᱠᱟᱱ ᱵᱮᱵᱚᱥᱛᱷᱟ ᱦᱟᱛᱟᱣ ᱠᱟᱛᱮ ᱱᱚᱝᱠᱟ ᱵᱮᱱᱟᱣ ᱟᱠᱟᱱᱟᱜ ᱠᱚᱫᱚ ᱨᱟᱹᱯᱩᱫ ᱦᱩᱭᱩᱜᱼᱟ ᱢᱮᱱᱛᱮ ᱯᱩᱥᱴᱟᱹᱣ ᱥᱟᱺᱦᱤᱡ ᱮ ᱢᱮᱱ ᱟᱠᱟᱫᱟ᱾ ᱫᱟᱨᱡᱤᱞᱤᱝ ᱟᱨ ᱢᱤᱨᱤᱠ ᱥᱟᱸᱜᱷᱟᱨ ᱨᱮ ᱢᱮᱱᱟᱭ᱾ ᱱᱟᱜᱟᱨ ᱢᱟᱰᱮᱨ ᱢᱚᱱᱛᱨᱤ ᱫᱚ ᱛᱮᱦᱮᱧ ᱡᱩᱫᱟᱹ ᱡᱩᱫᱟᱹ ᱩᱛᱱᱟᱹᱣ ᱟᱱᱟᱜ ᱯᱟᱱᱛᱷᱟ ᱠᱚᱨᱮᱱᱟᱜ ᱚᱲᱮ ᱚᱲᱯᱟᱛ ᱮ ᱧᱮᱞ ᱠᱮᱫᱟ᱾ ᱫᱟᱨᱡᱤᱞᱤᱝ ᱵᱩᱨᱩ ᱨᱮ ᱧᱩ ᱫᱟᱜ ᱨᱮᱭᱟᱜ ᱟᱱᱟᱴ ᱩᱥᱟᱹᱨᱟ ᱥᱚᱞᱦᱮ ᱞᱟᱹᱜᱤᱫ ᱠᱩᱨᱩᱢᱩᱴᱩᱜ ᱠᱟᱱᱟ ᱢᱮᱱᱛᱮ ᱦᱚᱸ ᱟᱸᱥ ᱮ ᱥᱚᱫᱚᱨ ᱟᱠᱟᱫᱟ᱾ ᱱᱟᱣᱟᱱ ᱜᱨᱟᱢᱤᱱ ᱠᱚᱨᱢᱚ ᱱᱤᱥᱪᱚᱭᱚᱛᱟ ᱯᱟᱱᱛᱷᱟ ᱮᱦᱚᱵ ᱞᱟᱦᱟ ᱨᱮᱜᱮ ᱛᱮᱦᱮᱧ ᱠᱷᱚᱱ ᱥᱤᱜᱤᱞ ᱮᱱᱟ 100 ᱫᱤᱱ ᱨᱮᱱᱟᱜ ᱠᱟᱹᱢᱤ᱾ ᱦᱟᱣᱲᱟ ᱨᱮᱭᱟᱜ ᱩᱞᱩᱵᱮᱲᱤᱭᱟ 2 ᱱᱚᱢᱵᱚᱨ ᱵᱞᱚᱠ ᱨᱮᱭᱟᱜ ᱡᱳᱣᱟᱨᱜᱚᱲᱤ ᱴᱚᱴᱷᱟ ᱨᱮ ᱢᱚᱦᱟᱛᱢᱟ ᱜᱟᱱᱫᱷᱤ ᱡᱟᱛᱤᱭᱚ ᱜᱨᱟᱢᱤᱱ ᱠᱚᱨᱢᱚ ᱱᱤᱥᱪᱚᱭᱚᱛᱟ ᱯᱟᱱᱛᱷᱟ ᱩᱰᱷᱟᱹᱣ ᱥᱟᱹᱜᱩᱱ ᱠᱮᱫᱟᱭ ᱯᱚᱧᱪᱟᱭᱮᱛ ᱢᱚᱱᱛᱨᱤ ᱢᱟᱱᱚᱛᱟᱱ ᱫᱤᱞᱤᱯ ᱜᱷᱳᱥ᱾ ᱠᱮᱱᱫᱨᱤᱭᱚ ᱟᱹᱛᱩ ᱩᱛᱱᱟᱹᱣ ᱥᱮ ᱜᱨᱟᱢᱤᱱ ᱩᱱᱱᱚᱭᱚᱱ ᱢᱚᱱᱛᱨᱚᱠ ᱠᱷᱚᱱ ᱵᱟᱲᱟᱭ ᱟᱠᱟᱱᱟ, ᱛᱚᱸᱜᱮ ᱡᱩᱱ ᱪᱟᱸᱫᱚ ᱞᱟᱹᱜᱤᱫ ᱜᱮ ᱯᱚᱪᱷᱤᱢ ᱵᱟᱝᱞᱟ ᱨᱮ 1 ᱠᱟᱨᱳᱲ 53 ᱞᱟᱠᱷ ᱠᱷᱟᱹᱴᱟᱹᱞᱤ ᱢᱟᱦᱟ ᱥᱮ ᱥᱨᱚᱢ ᱫᱤᱵᱚᱥ ᱢᱚᱧᱡᱩᱨ ᱟᱠᱟᱱᱟ᱾ ᱱᱚᱣᱟᱛᱮ ᱟᱹᱛᱩ ᱴᱚᱞᱟ ᱠᱚᱨᱮᱱ ᱠᱷᱟᱹᱴᱟᱹᱞᱤ ᱠᱚᱠᱚ ᱩᱯᱠᱟᱹᱨᱚᱜᱼᱟ᱾ ᱛᱮᱦᱮᱧ ᱫᱚ 9 ᱡᱩᱱ, ᱫᱷᱟᱹᱨᱛᱤ ᱟᱵᱟ ᱵᱤᱨᱥᱟᱹ ᱢᱩᱱᱰᱟᱹ ᱦᱟᱜ ᱜᱩᱨ ᱢᱟᱦᱟ᱾ ᱛᱮᱦᱮᱧ ᱯᱚᱪᱷᱤᱢ ᱵᱟᱝᱞᱟ ᱥᱟᱶᱛᱮ ᱫᱤᱥᱚᱢ ᱨᱮᱱᱟᱜ ᱡᱩᱫᱟᱹ ᱡᱩᱫᱟᱹ ᱴᱚᱴᱷᱟ ᱨᱮ ᱩᱱᱤᱭᱟᱜ ᱜᱩᱨ ᱢᱟᱦᱟ ᱠᱚ ᱯᱟᱞᱟᱣᱮᱫ ᱠᱟᱱᱟ᱾ ᱡᱷᱟᱲᱜᱨᱟᱢ ᱡᱮᱞᱟ ᱨᱮᱭᱟᱜ ᱱᱚᱭᱟᱜᱟᱸ ᱨᱮ ᱵᱤᱨᱥᱟᱹ ᱢᱩᱱᱰᱟᱹ ᱦᱟᱜ ᱜᱩᱨ ᱢᱟᱦᱟ ᱠᱚ ᱯᱟᱞᱟᱣᱮᱫ ᱠᱟᱱᱟ᱾ ᱚᱸᱰᱮ ᱢᱟᱱᱚᱛᱟᱱ ᱥᱚᱧᱡᱚᱭ ᱥᱤᱝ, ᱥᱚᱱᱟᱛᱚᱱ ᱥᱤᱝ, ᱥᱚᱱᱛᱳᱥ ᱥᱤᱝ, ᱵᱟᱵᱞᱩ ᱥᱤᱝ, ᱞᱟᱞᱢᱳᱦᱚᱱ ᱥᱤᱝ, ᱠᱟᱞᱤᱯᱚᱫᱚ ᱥᱤᱝ, ᱥᱤᱵᱥᱚᱝᱠᱚᱨ ᱥᱤᱝ ᱥᱟᱶᱛᱮ ᱟᱹᱛᱩ ᱨᱮᱱ ᱟᱭᱢᱟ ᱥᱚᱦᱮᱫ ᱥᱮᱴᱮᱨ ᱨᱮᱠᱚ ᱛᱟᱦᱮᱸ ᱠᱟᱱᱟ᱾ ᱵᱤᱨᱥᱟᱹ ᱢᱩᱱᱰᱟᱹ ᱫᱚ 1845 ᱥᱟᱹᱦᱤᱛ ᱨᱮᱭᱟᱜ 15 ᱱᱚᱵᱷᱮᱢᱵᱚᱨ ᱨᱮ ᱠᱷᱩᱸᱴᱤ ᱡᱮᱞᱟ ᱨᱮᱭᱟᱜ ᱩᱞᱤᱦᱟᱹᱛᱩᱨ ᱨᱮ ᱡᱟᱱᱟᱢ ᱞᱮᱱᱟ᱾ ᱨᱟᱸᱪᱤ ᱥᱮᱱᱴᱨᱟᱞ ᱡᱮᱞ ᱨᱮ 25 ᱥᱮᱨᱢᱟ ᱩᱢᱮᱨ ᱨᱮ ᱠᱚᱞᱮᱨᱟ ᱟᱡᱟᱨ ᱨᱮᱭ ᱦᱟᱱᱟᱯᱩᱨᱤᱭᱮᱱᱟ᱾ ᱟᱫᱚᱢ ᱱᱟᱜᱟᱢᱤᱭᱟᱹ ᱠᱚᱫᱚ ᱠᱚ ᱢᱮᱱᱟ, ᱵᱨᱤᱴᱤᱥ ᱥᱟᱥᱚᱱᱤᱭᱟᱹ ᱱᱚᱣᱟ ᱱᱟᱦᱟᱪᱟᱨ ᱛᱮ ᱵᱤᱨᱥᱟᱹ ᱢᱩᱱᱰᱟᱹ ᱫᱚᱭ ᱜᱚᱡ ᱟᱠᱟᱱᱟ᱾ ᱩᱱᱤ ᱫᱚ ᱯᱷᱩᱨᱜᱟᱹᱞ ᱫᱤᱥᱚᱢ ᱞᱟᱹᱜᱤᱫ, ᱦᱟᱥᱟ ᱢᱟᱹᱴᱤ ᱵᱟᱧᱪᱟᱣ ᱞᱟᱹᱜᱤᱫ ᱨᱚᱰᱚᱡ ᱠᱚᱪᱞᱚᱱ ᱵᱤᱨᱩᱫᱽ ᱨᱮ ᱵᱨᱤᱴᱤᱥ ᱠᱚ ᱥᱟᱶ ᱮ ᱞᱟᱹᱲᱦᱟᱹᱭ ᱞᱮᱱᱟ᱾ ᱚᱱᱟ ᱨᱮᱱᱟᱜ ᱚᱨᱡᱚ ᱞᱮᱠᱟᱛᱮ ᱧᱟᱢ ᱮᱱᱟ ᱪᱷᱚᱴᱱᱟᱜᱽᱯᱩᱨ ᱴᱮᱱᱰᱮᱱᱥᱤ ᱮᱠᱴ, CNT, 1908᱾ Birsa Munda ᱟᱹᱭᱩᱨ ᱛᱮᱱᱟᱜ ᱞᱟᱹᱲᱦᱟᱹᱭ ᱨᱮ ᱟᱹᱰᱤ ᱟᱭᱢᱟ ᱦᱚᱲ ᱠᱚ ᱟᱞᱟᱭ ᱞᱮᱱᱟ᱾ ᱟᱱᱫᱟᱢᱟᱱ ᱨᱮᱭᱟᱜ ᱥᱮᱞᱩᱞᱟᱨ ᱡᱮᱞ ᱨᱮᱦᱚᱸ ᱠᱟᱞᱟᱯᱟᱱᱤ ᱥᱟᱡᱟ ᱠᱚ ᱮᱢᱟᱫ ᱠᱚ ᱛᱟᱦᱮᱱ ᱢᱮᱱᱛᱮ ᱱᱟᱜᱟᱢᱤᱭᱟᱹ ᱠᱚᱠᱚ ᱢᱮᱱᱟ, ᱢᱮᱱᱠᱷᱟᱱ ᱱᱚᱣᱟ ᱨᱮᱭᱟᱜ ᱥᱟᱹᱨᱤᱭᱟᱹᱛ ᱫᱚ ᱱᱟᱜᱟᱢ ᱨᱮ ᱴᱷᱟᱶ ᱵᱟᱭ ᱧᱟᱢ ᱞᱮᱫᱟ᱾ ᱩᱛᱛᱚᱨ ᱵᱚᱝᱜᱚ ᱨᱮ ᱢᱤᱫ ᱵᱟᱨ ᱢᱟᱦᱟ ᱢᱩᱫᱽ ᱨᱮ ᱡᱟᱹᱯᱩᱫ ᱫᱟᱜ ᱦᱤᱡᱩᱜ ᱠᱟᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱢᱮᱱ ᱟᱠᱟᱫᱟᱭ᱾ ᱫᱚᱠᱷᱤᱱ ᱵᱚᱝᱜᱚ ᱨᱮᱦᱚᱸ ᱠᱤᱪᱷᱩ ᱫᱤᱱ ᱨᱮᱜᱮ ᱦᱩᱰᱩᱨ ᱵᱤᱡᱽᱞᱤ ᱥᱟᱶ ᱡᱷᱚᱢᱚᱨ ᱡᱟᱹᱲᱤ ᱨᱮᱭᱟᱜ ᱟᱜᱟᱢ ᱠᱟᱛᱷᱟ ᱢᱮᱱ ᱟᱠᱟᱱᱟ᱾ ᱦᱚᱭ ᱦᱤᱸᱥᱤᱫ ᱫᱚᱯᱛᱚᱨ ᱟᱨ ᱥᱟᱬᱮᱥᱤᱭᱟᱹ ᱚᱱᱵᱮᱥᱟ ᱵᱷᱚᱴᱴᱟᱪᱟᱨᱡᱚ ᱟᱠᱟᱥᱵᱟᱬᱤ ᱨᱮ ᱵᱟᱲᱟᱭ ᱦᱚᱪᱚ ᱟᱠᱟᱫ ᱠᱚᱣᱟ, ᱜᱟᱯᱟ ᱠᱷᱚᱱ ᱩᱛᱛᱚᱨ ᱟᱨ ᱫᱚᱠᱷᱤᱱ ᱵᱚᱝᱜᱚ ᱨᱮ ᱡᱟᱹᱲᱤ ᱵᱟᱲᱦᱟᱜᱼᱟ᱾ ᱠᱳᱞᱠᱟᱛᱟ ᱥᱟᱶ ᱫᱚᱠᱷᱤᱱ ᱵᱚᱝᱜᱚ ᱨᱮ ᱮᱞᱟᱝ ᱡᱚᱠᱷᱟ ᱥᱟᱹᱵᱷᱤᱠ ᱠᱷᱚᱱ ᱞᱟᱛᱟᱨ ᱛᱟᱦᱮᱱ ᱨᱮᱦᱚᱸ ᱩᱦᱩᱵ ᱫᱚ ᱛᱟᱦᱮᱱ ᱜᱮᱭᱟ ᱢᱮᱱᱛᱮ ᱩᱱᱤ ᱫᱚᱭ ᱢᱮᱱ ᱟᱠᱟᱫᱟ᱾ ᱛᱚᱞᱟᱵᱟᱡᱤ ᱟᱨ ᱡᱤᱣᱤ ᱱᱟᱥᱟᱣ ᱨᱮᱭᱟᱜ ᱫᱷᱚᱢᱚᱠ ᱮᱢ ᱨᱮᱭᱟᱜ ᱞᱟᱹᱞᱤᱥ ᱛᱮ ᱛᱨᱤᱱᱢᱩᱞ ᱠᱚᱝᱜᱨᱮᱥ ᱱᱮᱛᱟ ᱥᱟᱶ ᱵᱤᱫᱷᱟᱱᱱᱚᱜᱚᱨ ᱱᱟᱜᱟᱨ ᱢᱟᱱᱰᱮ ᱨᱤᱱᱤᱡ ᱪᱮᱭᱟᱨᱢᱮᱱ ᱥᱚᱵᱽᱵᱚᱥᱟᱪᱤ ᱫᱚᱛᱛᱚ ᱫᱚ ᱜᱨᱮᱯᱛᱟᱨ ᱟᱠᱟᱫᱮᱭᱟ ᱠᱚ ᱵᱤᱫᱷᱟᱱᱱᱚᱜᱚᱨ ᱩᱛᱛᱚᱨ ᱛᱷᱟᱱᱟ ᱨᱮᱱ ᱯᱩᱞᱤᱥ᱾ ᱦᱚᱞᱟ ᱧᱤᱫᱟᱹ ᱱᱤᱭᱩ ᱴᱟᱣᱩᱱ ᱨᱮᱭᱟᱜ ᱚᱲᱟᱜ ᱠᱷᱚᱱ ᱩᱱᱤ ᱫᱚᱠᱚ ᱜᱨᱮᱯᱛᱟᱨ ᱟᱠᱟᱫᱮᱭᱟ᱾ ᱚᱸᱰᱮᱱᱤᱡ ᱵᱮᱵᱽᱥᱟᱭᱤ ᱢᱚᱫᱷᱩᱥᱩᱫᱚᱱ ᱪᱚᱠᱨᱚᱵᱚᱨᱛᱤᱭᱟᱜ ᱞᱟᱹᱞᱤᱥ ᱞᱮᱠᱟᱛᱮ ᱱᱚᱣᱟ ᱵᱮᱵᱚᱥᱛᱷᱟ ᱫᱚ ᱦᱟᱛᱟᱣ ᱟᱠᱟᱱᱟ᱾ ᱞᱟᱹᱞᱤᱥ ᱟᱠᱟᱱᱤᱡ ᱮ ᱫᱟᱹᱵᱤ ᱟᱠᱟᱫᱟ, 2018 ᱥᱟᱞᱮ ᱨᱮᱭᱟᱜ ᱯᱷᱮᱵᱽᱨᱩᱣᱟᱨᱤ ᱪᱟᱸᱫᱚ ᱨᱮ ᱥᱚᱵᱽᱵᱚᱥᱟᱪᱤ ᱴᱷᱮᱡ ᱠᱷᱚᱱ 1 ᱠᱟᱨᱳᱲ 5 ᱞᱟᱠᱷ ᱴᱟᱠᱟ ᱛᱚᱞᱟ ᱞᱮᱠᱟᱛᱮᱭ ᱦᱟᱛᱟᱣ ᱞᱮᱫᱟ᱾ ᱤᱱᱟᱹ ᱛᱟᱭᱚᱢ ᱚᱱᱟ ᱵᱟᱝ ᱨᱩᱣᱟᱹᱲ ᱠᱟᱛᱮ ᱡᱤᱣᱤ ᱱᱟᱥᱟᱣ ᱨᱮᱭᱟᱜ ᱫᱷᱚᱢᱚᱠ ᱮ ᱮᱢᱟᱫ ᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱚᱛᱤᱞᱟᱞ ᱠᱤᱥᱠᱩᱣᱟᱜ ᱦᱩᱞ ᱥᱮᱨᱮᱧ᱾ ᱥᱤᱫᱩ ᱠᱟᱹᱱᱦᱩ ᱵᱤᱨᱥᱟ ᱵᱤᱨ ᱛᱟᱦᱮᱸ ᱠᱟᱱᱟ ᱠᱚ ᱟᱵᱚᱨᱮᱱ ᱠᱚ᱾ ᱥᱤᱫᱩ ᱠᱟᱹᱱᱦᱩ ᱵᱤᱨᱥᱟ ᱵᱤᱨ ᱛᱟᱦᱮᱸ ᱠᱟᱱᱟ ᱠᱚ ᱟᱵᱚᱨᱮᱱ ᱠᱚ᱾ ᱥᱟᱦᱮᱵ ᱥᱟᱝ ᱠᱚ ᱞᱟᱹᱲᱦᱟᱹᱭ ᱞᱮᱫᱟ ᱵᱤᱨ ᱵᱩᱨᱩ ᱨᱮ᱾ ᱥᱟᱦᱮᱵ ᱥᱟᱝ ᱠᱚ ᱞᱟᱹᱲᱦᱟᱹᱭ ᱞᱮᱫᱟ ᱵᱤᱨ ᱵᱩᱨᱩ ᱨᱮ᱾ ᱵᱟᱭᱟᱨᱤ ᱥᱟᱝ ᱵᱚᱱ ᱞᱟᱹᱲᱦᱟᱹᱭ ᱵᱚᱭᱦᱟ ᱫᱤᱥᱚᱢ ᱞᱟᱹᱜᱤᱫ ᱛᱮ᱾ ᱵᱟᱭᱟᱨᱤ ᱥᱟᱝ ᱵᱚᱱ ᱞᱟᱹᱲᱦᱟᱹᱭ ᱵᱚᱭᱦᱟ ᱫᱤᱥᱚᱢ ᱞᱟᱹᱜᱤᱫ ᱛᱮ᱾ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱢᱚᱛᱤᱞᱟᱞ ᱠᱤᱥᱠᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱤᱨᱥᱟᱹ ᱢᱩᱱᱰᱟᱹᱣᱟᱜ ᱜᱩᱨ ᱟᱨ ᱱᱟᱜᱟᱢ ᱵᱟᱵᱚᱫ ᱛᱮ ᱛᱷᱩᱛᱤ, ᱛᱷᱩᱛᱤᱭᱮᱫᱟᱭ ᱠᱟᱹᱱᱟᱹᱭᱞᱟᱞ ᱦᱟᱸᱥᱫᱟ᱾ ᱚᱠᱟ ᱡᱚᱠᱷᱮᱡ ᱢᱤᱫᱴᱟᱝ ᱥᱟᱶᱛᱟ ᱟᱹᱰᱤ ᱟᱸᱴ ᱢᱩᱦᱤᱢ ᱫᱚᱥᱟ ᱨᱮ ᱠᱷᱟᱫᱽᱞᱮᱜᱼᱟ, ᱴᱷᱤᱠ ᱩᱱ ᱡᱚᱠᱷᱮᱡ ᱜᱮ ᱡᱟᱦᱟᱸᱭ ᱵᱟ ᱡᱟᱦᱟᱸᱭ ᱢᱤᱫ ᱵᱤᱨ ᱵᱟᱝ ᱚᱱᱟ ᱥᱟᱶᱛᱟ ᱚᱣᱟᱨ ᱫᱩᱜ ᱞᱟᱹᱜᱤᱫ ᱛᱮ ᱩᱯᱮᱞᱚᱜᱼᱟᱭ᱾ ᱟᱭᱢᱟ ᱞᱮᱠᱟᱱ ᱨᱚᱰᱚᱡ ᱠᱚᱪᱞᱚᱱ ᱛᱟᱞᱟ ᱨᱮᱦᱚᱸ ᱩᱱᱤ ᱫᱚ ᱢᱤᱫ ᱢᱟᱦᱟᱱ ᱥᱚᱱᱚᱛ ᱫᱤᱥ ᱦᱩᱫᱤᱥ ᱨᱮᱱᱟᱜ ᱰᱟᱦᱟᱨ ᱛᱮ ᱢᱤᱫᱴᱟᱝ ᱡᱟᱹᱛᱤᱭᱟᱜ ᱥᱟᱶᱛᱟ, ᱫᱷᱚᱨᱚᱢ ᱟᱨ ᱞᱟᱠᱪᱟᱨ ᱵᱟᱧᱪᱟᱣ ᱥᱟᱶᱛᱮ ᱨᱟᱱᱟᱠᱟᱵ ᱞᱟᱹᱜᱤᱫ ᱡᱤᱣᱤ ᱜᱮ ᱥᱚᱯᱨᱚᱫ ᱛᱟᱭᱟᱭ᱾ ᱵᱷᱟᱨᱚᱛ ᱟᱭᱳᱭᱤᱡ ᱱᱚᱝᱠᱟᱱ ᱢᱤᱫ ᱵᱤᱨ ᱵᱟᱱᱴᱟ ᱦᱚᱯᱚᱱ ᱜᱮ ᱛᱟᱦᱮᱸ ᱠᱟᱱᱟᱭ ᱵᱤᱨᱥᱟᱹ ᱢᱩᱱᱰᱟᱹ ᱫᱚ, ᱡᱟᱦᱟᱸᱭᱟᱜ ᱜᱚᱡ ᱜᱩᱨ ᱢᱮᱱᱮᱠ ᱥᱚᱦᱤᱫ ᱫᱤᱵᱚᱥ ᱫᱚ ᱡᱩᱱ ᱪᱟᱸᱫᱚ ᱨᱮᱭᱟᱜ ᱛᱮᱦᱮᱧᱟᱜ 9 ᱢᱟᱹᱦᱤᱛ ᱠᱟᱱᱟ᱾ ᱱᱩᱭ ᱵᱤᱨ ᱵᱟᱱᱴᱟ ᱚᱠᱟ ᱞᱮᱠᱟᱛᱮ ᱜᱚᱡ ᱜᱩᱨ ᱢᱮᱱᱮᱠ ᱥᱚᱦᱤᱫ ᱟᱠᱟᱱᱟᱭ, ᱱᱚᱣᱟ ᱵᱟᱲᱟᱭ ᱞᱟᱹᱜᱤᱫ ᱛᱮ ᱞᱟᱦᱟᱨᱮ ᱩᱱᱤᱭᱟᱜ ᱡᱤᱭᱚᱱ ᱟᱨ ᱫᱤᱥᱚᱢ ᱥᱤᱵᱟᱹᱲᱤᱭᱟᱹ ᱵᱨᱤᱴᱤᱥ ᱥᱚᱨᱠᱟᱨ ᱵᱤᱨᱩᱫᱽ ᱨᱮ ᱩᱱᱤᱭᱟᱜ ᱞᱟᱹᱲᱦᱟᱹᱭ ᱨᱮᱭᱟᱜ ᱠᱟᱛᱷᱟ ᱠᱷᱟᱴᱚ ᱢᱟᱪᱷᱟᱛᱮ ᱵᱟᱲᱟᱭ ᱮᱠᱟᱞ ᱞᱟᱹᱠᱛᱤ ᱠᱟᱱᱟ᱾ ᱵᱤᱨᱥᱟᱹ ᱢᱩᱱᱰᱟᱹ ᱡᱟᱱᱟᱢ ᱢᱟᱹᱦᱤᱛ 15 ᱱᱚᱵᱷᱮᱢᱵᱚᱨ ᱱᱤᱭᱟᱹ ᱨᱟᱯᱟᱪᱟᱜ ᱫᱚ ᱵᱟᱝ ᱛᱟᱦᱮᱸ ᱠᱟᱱ ᱨᱮᱦᱚᱸ, ᱢᱮᱱᱠᱷᱟᱱ ᱩᱱᱤᱭᱟᱜ ᱡᱟᱱᱟᱢ ᱥᱮᱨᱢᱟ ᱱᱤᱭᱟᱹ ᱢᱤᱫ ᱚᱠᱛᱚ ᱫᱚ ᱨᱟᱯᱟᱪᱟᱜ ᱛᱟᱦᱮᱸ ᱠᱟᱱᱟ᱾ ᱱᱤᱛᱚᱜ ᱜᱟᱹᱠᱷᱩᱲᱤᱭᱟᱹ ᱠᱚᱫᱚ ᱩᱱᱤᱭᱟᱜ ᱡᱟᱱᱟᱢ ᱫᱚ 1875 ᱥᱟᱞᱮ ᱨᱮᱱᱟᱜ ᱱᱚᱵᱷᱮᱢᱵᱚᱨ ᱪᱟᱸᱫᱚ 15 ᱢᱟᱹᱦᱤᱛ ᱜᱮᱠᱚ ᱩᱫᱩᱜ ᱴᱷᱟᱹᱣᱠᱟᱹ ᱟᱠᱟᱫᱟ᱾ ᱡᱟᱱᱟᱢ ᱥᱮᱨᱢᱟ ᱞᱮᱠᱟᱜᱮ ᱩᱱᱤᱭᱟᱜ ᱡᱟᱱᱟᱢ ᱴᱷᱟᱶ ᱱᱤᱭᱟᱹ ᱦᱚᱸ ᱨᱟᱯᱟᱪᱟᱜ ᱫᱚ ᱛᱟᱦᱮᱸ ᱠᱟᱱᱟ᱾ ᱟᱫᱚᱢ ᱦᱚᱲ ᱫᱚᱠᱚ ᱢᱮᱱ ᱟᱠᱟᱫᱟ ᱵᱟᱝᱢᱟ ᱩᱱᱤ ᱫᱚ ᱱᱮᱛᱟᱨᱟᱜ ᱡᱷᱟᱲᱠᱷᱚᱸᱰ ᱯᱚᱱᱚᱛ ᱨᱮ ᱯᱟᱲᱟᱜ ᱪᱟᱞᱠᱟᱛ ᱥᱩᱨ ᱵᱟᱢᱵᱟ ᱧᱩᱛᱩᱢᱟᱱ ᱟᱛᱳ ᱨᱮ ᱡᱟᱱᱟᱢ ᱞᱮᱱᱟᱭ᱾ ᱢᱮᱱᱠᱷᱟᱱ ᱜᱟᱹᱠᱷᱩᱲᱤᱭᱟᱹ ᱠᱚᱣᱟᱜ ᱢᱚᱱᱚᱛ ᱛᱮᱫᱚ ᱵᱤᱨᱥᱟᱹ ᱢᱩᱱᱰᱟᱹ ᱫᱚ ᱡᱟᱱᱟᱢ ᱞᱮᱱᱟ ᱨᱟᱸᱪᱤ ᱡᱤᱞᱟᱹ ᱠᱷᱚᱱ ᱫᱚᱠᱷᱤᱱ ᱯᱩᱨᱩᱵ ᱥᱮᱫ ᱯᱟᱲᱟᱣ 60 ᱠᱤᱞᱳᱢᱤᱴᱟᱨ ᱥᱟᱺᱜᱤᱧ ᱩᱞᱤ ᱟᱛᱳ ᱨᱮ᱾ ᱟᱯᱟᱛ ᱫᱚᱭ ᱛᱟᱦᱮᱸ ᱠᱟᱱᱟ ᱥᱩᱜᱽᱱᱟᱹ ᱢᱩᱱᱰᱟᱹ ᱟᱨ ᱮᱸᱜᱟᱛᱟᱜ ᱧᱩᱛᱩᱢ ᱫᱚ ᱛᱟᱦᱮᱸ ᱠᱟᱱᱟ ᱠᱟᱨᱢᱤ᱾ ᱵᱚᱭᱦᱟ ᱢᱤᱥᱨᱟ ᱡᱷᱚᱛᱚ ᱜᱟᱞᱚᱜ ᱛᱮ ᱵᱤᱨᱥᱟᱹ ᱛᱮᱠᱚ ᱫᱚᱠᱚ ᱛᱟᱦᱮᱸ ᱠᱟᱱᱟ ᱢᱚᱬᱮ ᱦᱚᱲ᱾ ᱠᱚᱲᱟ ᱵᱚᱭᱦᱟ ᱫᱚᱠᱚ ᱛᱟᱦᱮᱸ ᱠᱟᱱᱟ ᱯᱮ ᱦᱚᱲ, ᱠᱚᱢᱛᱟ, ᱵᱤᱨᱥᱟᱹ ᱟᱨ ᱠᱟᱹᱱᱦᱩ᱾ ᱠᱩᱲᱤ ᱫᱚᱠᱤᱱ ᱛᱟᱦᱮᱸ ᱠᱟᱱᱟ ᱫᱟᱥᱠᱤᱨ ᱟᱨ ᱪᱚᱢᱯᱟ᱾ ᱡᱟᱨᱢᱟᱱ ᱢᱤᱥᱚᱱᱟᱨᱤ ᱠᱚᱣᱟᱜ ᱫᱮᱞᱟᱛᱮ ᱵᱤᱨᱥᱟᱹ ᱟᱯᱟᱛ ᱥᱩᱜᱽᱱᱟᱹ ᱢᱩᱱᱰᱟᱹ ᱛᱮᱠᱚ ᱯᱮ ᱵᱚᱭᱦᱟ ᱜᱮ ᱤᱥᱟᱹᱭ ᱰᱟᱦᱟᱨ ᱛᱮᱠᱚ ᱛᱟᱲᱟᱢ ᱞᱮᱫ ᱛᱟᱦᱮᱸᱫ᱾ ᱚᱱᱟ ᱢᱤᱥᱚᱱ ᱯᱟᱦᱴᱟ ᱠᱷᱚᱱ ᱜᱮ ᱥᱩᱜᱽᱱᱟᱹ ᱢᱩᱱᱰᱟᱹ ᱫᱚ ᱤᱥᱟᱹᱭ ᱫᱷᱚᱨᱚᱢ ᱨᱤᱱᱤᱡ ᱢᱤᱫ ᱯᱨᱚᱪᱟᱨᱚᱠ ᱞᱮᱠᱟᱛᱮ ᱠᱟᱹᱢᱤ ᱫᱚᱠᱚ ᱮᱢᱟᱫᱮ ᱛᱟᱦᱮᱸᱫ᱾ ᱵᱤᱨᱥᱟᱹᱣᱟᱜ ᱜᱤᱫᱽᱨᱟᱹ ᱩᱢᱮᱨ ᱨᱮᱭᱟᱜ ᱡᱤᱭᱚᱱ ᱫᱚ ᱯᱩᱭᱞᱩ ᱥᱮᱡ ᱟᱯᱟᱛ ᱚᱲᱟᱜ ᱪᱟᱞᱠᱟᱫ ᱨᱮ ᱵᱤᱛᱟᱹᱣ ᱞᱮᱱ ᱛᱟᱭᱟ᱾ ᱱᱤᱨᱚᱞ ᱢᱚᱱᱮ ᱡᱤᱵᱚᱱ ᱢᱩᱱᱰᱟᱹ ᱠᱚᱣᱟᱜ ᱜᱷᱟᱨᱚᱸᱡᱽ ᱨᱮ ᱚᱠᱟ ᱞᱮᱠᱟ ᱡᱤᱭᱚᱱ ᱰᱷᱚᱸᱜᱟ ᱰᱚᱭᱞᱟᱝᱚᱜ ᱛᱟᱦᱮᱸᱫ, ᱚᱱᱟ ᱠᱷᱚᱱ ᱡᱟᱦᱟᱱ ᱯᱷᱟᱨᱟᱠ ᱫᱚ ᱩᱱᱤᱭᱟᱜ ᱡᱤᱭᱚᱱ ᱫᱚ ᱵᱟᱝ ᱛᱟᱦᱮᱸ ᱠᱟᱱᱟ᱾ ᱩᱱ ᱚᱠᱛᱮ ᱡᱤᱭᱚᱱ ᱨᱮ ᱡᱟᱦᱟᱸ ᱪᱷᱟᱸᱫᱟ ᱟᱠᱚᱴ ᱜᱮ ᱵᱟᱝ ᱛᱟᱦᱮᱸ ᱠᱟᱱ ᱛᱟᱭᱟ᱾ ᱵᱤᱨ ᱵᱩᱨᱩ, ᱰᱟᱹᱦᱤ ᱰᱩᱝᱨᱤ, ᱦᱟᱹᱞᱤ ᱦᱟᱹᱨᱭᱟᱹᱲ ᱜᱷᱟᱥ ᱛᱟᱥᱟᱫ ᱛᱩᱞᱩᱡ ᱠᱷᱤᱞᱰᱩ ᱟᱛᱮ ᱡᱤᱭᱚᱱ ᱫᱚ ᱵᱤᱛᱟᱹᱣ ᱞᱮᱱ ᱛᱟᱭᱟ᱾ ᱜᱤᱫᱽᱨᱟᱹ ᱩᱢᱮᱨ ᱨᱮᱜᱮ ᱩᱱᱤᱭᱟᱜ ᱪᱩᱨᱤᱛ ᱨᱮ ᱢᱤᱫᱴᱟᱝ ᱡᱩᱫᱟᱹ ᱟᱦᱞᱟ ᱡᱷᱟᱞᱠᱟᱣ ᱞᱮᱱᱟ᱾ ᱨᱩᱥᱤᱠᱟᱭ ᱛᱟᱦᱮᱸ ᱠᱟᱱᱟ᱾ ᱛᱤᱨᱭᱳ ᱚᱨᱚᱝ ᱞᱮᱠᱷᱟᱱ ᱜᱮ ᱟᱸᱡᱚᱢᱤᱭᱟᱹ ᱠᱚᱣᱟᱜ ᱢᱚᱱᱮ ᱡᱤᱣᱤ ᱫᱚ ᱟᱸᱜᱮᱱ ᱩᱛᱟᱹᱨᱚᱜ ᱛᱟᱦᱮᱸᱫ᱾ ᱟᱯᱟᱛ ᱥᱩᱜᱽᱱᱟᱹ ᱢᱩᱱᱰᱟᱹ ᱫᱚ ᱟᱨ ᱮᱴᱟᱜ ᱟᱭᱢᱟ ᱢᱩᱱᱰᱟᱹ ᱞᱮᱠᱟᱜᱮ ᱨᱮᱸᱜᱮᱡ ᱱᱟᱪᱟᱨᱮ ᱛᱟᱦᱮᱸ ᱠᱟᱱᱟᱭ᱾ ᱱᱚᱣᱟ ᱨᱮᱸᱜᱮᱡ ᱡᱟᱞᱟ ᱛᱮᱜᱮ ᱵᱤᱨᱥᱟᱹ ᱫᱚ ᱢᱟᱢᱚᱛ ᱚᱲᱟᱜ ᱟᱹᱭᱩᱵ ᱦᱟᱹᱛᱩ ᱛᱮ ᱪᱟᱞᱟᱣ ᱠᱟᱛᱮ ᱛᱟᱦᱮᱸ ᱦᱩᱭ ᱞᱮᱱ ᱛᱟᱭᱟ᱾ ᱚᱸᱰᱮ 2 ᱥᱮᱨᱢᱟᱭ ᱛᱟᱦᱮᱸ ᱠᱟᱱᱟᱭ᱾ ᱚᱱᱟ ᱚᱠᱛᱚ ᱨᱮᱜᱮ ᱚᱸᱰᱮ ᱥᱟᱞᱜᱟ ᱨᱮᱭᱟᱜ ᱢᱤᱫ ᱥᱠᱩᱞ ᱨᱮ ᱚᱞᱚᱜ ᱯᱟᱲᱦᱟᱣ ᱫᱚ ᱮᱦᱚᱵ ᱛᱟᱭ᱾ ᱜᱤᱫᱽᱨᱟᱹ ᱩᱢᱮᱨ ᱠᱷᱚᱱ ᱜᱮ ᱩᱱᱤᱭᱟᱜ ᱟᱭᱢᱟ ᱜᱷᱚᱴᱚᱱ ᱛᱟᱦᱮᱸ ᱠᱟᱱᱟ᱾ ᱢᱤᱫ ᱫᱤᱱ ᱢᱮᱨᱚᱢ ᱜᱩᱯᱤ ᱡᱚᱠᱷᱮᱡ ᱵᱤᱨᱥᱟᱹ ᱫᱚ ᱢᱮᱫ ᱡᱟᱹᱯᱤᱫ ᱠᱟᱛᱮ ᱟᱹᱰᱤ ᱟᱸᱴᱮ ᱫᱷᱮᱭᱟᱱᱮᱫ ᱛᱟᱦᱮᱸᱫ᱾ ᱱᱚᱝᱠᱟᱱ ᱚᱠᱛᱚ ᱨᱮ ᱢᱤᱫᱴᱟᱝ ᱦᱟᱰᱜᱟᱨ ᱟᱭᱟᱜ ᱢᱮᱨᱚᱢ ᱜᱚᱴ ᱠᱷᱚᱱ ᱢᱤᱫᱴᱟᱝ ᱢᱮᱨᱚᱢᱮ ᱟᱹᱛᱠᱤᱨ ᱠᱮᱫᱮᱭᱟᱭ᱾ ᱱᱚᱣᱟ ᱧᱮᱞ ᱠᱟᱛᱮ ᱮᱴᱟᱜ ᱜᱩᱯᱤ ᱜᱤᱫᱽᱨᱟᱹ ᱠᱚᱫᱚ ᱦᱩᱨᱤ ᱟᱸᱫᱳᱲ ᱠᱚ ᱮᱦᱚᱵ ᱠᱮᱫ ᱨᱮᱦᱚᱸ, ᱩᱱᱤ ᱫᱚ ᱩᱱᱦᱚᱸ ᱫᱷᱮᱭᱟᱱ ᱨᱮᱜᱮ ᱛᱟᱦᱮᱸᱭᱮᱱ ᱜᱮᱭᱟᱭ᱾ ᱱᱚᱣᱟ ᱠᱷᱟᱹᱛᱤᱨ ᱩᱱᱤ ᱫᱚᱠᱚ ᱮᱜᱮᱨ ᱨᱚᱦᱮᱫ ᱵᱟᱲᱟ ᱠᱮᱫᱮᱭᱟ᱾ ᱩᱱᱤ ᱫᱚ ᱟᱫᱚ ᱢᱟᱢᱚᱛ ᱚᱲᱟᱜ ᱟᱹᱭᱩᱵ ᱦᱟᱹᱛᱩ ᱠᱷᱚᱱ ᱠᱟᱠᱤᱛ ᱡᱚᱱᱤ ᱠᱚ ᱡᱟᱶᱟᱭ ᱞᱮᱫᱮ ᱠᱷᱟᱴᱟᱝᱜᱟ ᱟᱛᱳ ᱛᱮᱠᱚ ᱤᱫᱤ ᱠᱟᱫᱮᱭᱟ᱾ ᱪᱮᱫᱟᱜ ᱥᱮ ᱵᱟᱝ ᱠᱟᱠᱤᱛ ᱡᱚᱱᱤ ᱫᱚ ᱵᱩᱜᱤᱛᱮ ᱵᱤᱨᱥᱟᱹ ᱫᱚᱭ ᱠᱩᱥᱤᱭᱟᱭ ᱛᱟᱦᱮᱸᱫ᱾ ᱱᱚᱣᱟ ᱜᱷᱚᱴᱚᱱ ᱛᱟᱭᱚᱢ ᱵᱩᱨᱡᱩ ᱨᱮᱭᱟᱜ ᱡᱟᱨᱢᱟᱱ ᱢᱤᱥᱚᱱ ᱠᱷᱚᱱ ᱞᱳᱣᱟᱨ ᱯᱨᱟᱭᱢᱟᱨᱤ ᱥᱮᱪᱮᱫ ᱯᱩᱨᱟᱹᱣ ᱨᱮᱭᱟᱜ ᱵᱤᱱᱤᱰ ᱮ ᱮᱢ ᱠᱮᱫᱟᱭ᱾ ᱵᱩᱨᱡᱩ ᱨᱮᱭᱟᱜ ᱡᱟᱨᱢᱟᱱ ᱢᱤᱥᱚᱱ ᱫᱚ ᱵᱤᱨᱥᱟᱹᱣᱟᱜ ᱡᱤᱭᱚᱱ ᱨᱮᱭᱟᱜ ᱨᱟᱱᱟᱠᱟᱵ ᱨᱮ ᱟᱹᱰᱤ ᱢᱟᱨᱟᱝ ᱮ ᱠᱟᱹᱢᱤ ᱞᱮᱫᱟᱭ᱾ ᱚᱸᱰᱮ ᱩᱱᱤ ᱠᱚ ᱰᱩᱵᱚᱱ ᱢᱮᱱᱮᱠ ᱵᱮᱯᱴᱟᱭᱤᱡᱽ ᱠᱮᱫᱮᱭᱟ᱾ ᱩᱱᱤᱭᱟᱜ ᱱᱟᱣᱟ ᱧᱩᱛᱩᱢ ᱦᱩᱭᱱᱟ ᱫᱟᱣᱩᱫ ᱯᱩᱨᱛᱤ᱾ ᱱᱚᱛᱮ ᱥᱩᱜᱽᱱᱟᱹ ᱢᱩᱱᱰᱟᱹ ᱢᱚᱱᱮᱨᱮ ᱜᱚᱴᱟ ᱞᱮᱫᱟᱭ, ᱦᱚᱯᱚᱱ ᱛᱟᱭ ᱵᱤᱨᱥᱟᱹ ᱫᱚ ᱞᱟᱯᱷᱟᱝ ᱥᱮᱪᱮᱫ ᱞᱟᱹᱜᱤᱫ ᱪᱟᱹᱭᱵᱟᱥᱟ ᱛᱮ ᱠᱚᱞᱮᱭᱟᱭ᱾ ᱩᱱ ᱡᱚᱠᱷᱮᱡ ᱞᱟᱯᱷᱟᱝ ᱥᱮᱪᱮᱫ ᱨᱮᱭᱟᱜ ᱥᱮᱱᱴᱟᱨ ᱫᱚ ᱛᱟᱦᱮᱸ ᱠᱟᱱᱟ ᱪᱟᱹᱭᱵᱟᱥᱟ, ᱢᱮᱱᱠᱷᱟᱱ ᱮᱸᱜᱟᱛ ᱠᱟᱹᱨᱢᱤ ᱫᱚ ᱚᱲᱟᱜ ᱠᱷᱚᱱ ᱮᱠᱟᱞᱛᱮ ᱜᱤᱫᱽᱨᱟᱹ ᱵᱤᱨᱥᱟᱹ ᱟᱲᱟᱜ ᱨᱮ ᱨᱮᱵᱮᱱ ᱜᱮ ᱵᱟᱭ ᱛᱟᱦᱮᱸ ᱠᱟᱱᱟᱭ᱾ ᱛᱚᱵᱮ ᱵᱤᱨᱥᱟᱹᱣᱟᱜ ᱢᱤᱫ ᱠᱮᱞᱟᱴ ᱟᱹᱲ ᱴᱷᱮᱱ ᱮᱸᱜᱟᱛ ᱫᱚ ᱵᱟᱝᱜᱮ ᱫᱟᱲᱮ ᱞᱮᱱᱟᱭ᱾ ᱢᱩᱪᱟᱹᱫ ᱨᱮ ᱟᱯᱟᱛ ᱥᱩᱜᱽᱱᱟᱹ ᱢᱩᱱᱰᱟᱹ ᱩᱱᱤ ᱚᱸᱰᱮ ᱤᱫᱤ ᱠᱮᱫᱮᱭᱟᱭ᱾ ᱪᱟᱹᱭᱵᱟᱥᱟ ᱨᱮ ᱥᱮᱴᱮᱨ ᱠᱟᱛᱮ ᱠᱤᱱ ᱵᱟᱲᱟᱭ ᱠᱮᱫᱟ ᱥᱠᱩᱞ ᱨᱮ, ᱢᱮᱱᱮᱫ ᱟᱯᱟᱨ ᱯᱨᱟᱭᱢᱟᱨᱤ ᱥᱠᱩᱞ ᱨᱮ ᱵᱷᱚᱨᱛᱤ ᱞᱟᱹᱜᱤᱫ ᱢᱟᱦᱟ ᱠᱚᱫᱚ ᱯᱟᱨᱚᱢ ᱟᱠᱟᱱᱟ᱾ ᱟᱹᱰᱤ ᱥᱟᱺᱜᱤᱧ ᱠᱷᱚᱱ ᱮᱠᱷᱮᱱ ᱡᱟᱸᱜᱟ ᱛᱮ ᱛᱟᱲᱟᱢ ᱠᱟᱛᱮ ᱥᱠᱩᱞ ᱨᱮ ᱵᱷᱚᱨᱛᱤᱜ ᱞᱟᱹᱜᱤᱫ ᱮ ᱦᱮᱡ ᱟᱠᱟᱱᱟᱭ᱾ ᱥᱮᱪᱮᱫ ᱦᱟᱛᱟᱣ ᱨᱮᱭᱟᱜ ᱱᱚᱝᱠᱟᱱ ᱚᱥᱟᱢᱵᱷᱮᱲ ᱴᱟᱴᱣᱟᱥ ᱧᱮᱞ ᱠᱟᱛᱮ ᱯᱟᱫᱽᱨᱤ ᱠᱚᱣᱟᱜ ᱢᱚᱱᱮ ᱡᱤᱣᱤ ᱫᱚᱭ ᱞᱟᱹᱵᱤᱫ ᱜᱚᱫ ᱠᱮᱫ ᱛᱟᱠᱚᱣᱟᱭ᱾ ᱩᱱᱤ ᱵᱷᱚᱨᱛᱤ ᱠᱚ ᱦᱟᱛᱟᱣ ᱠᱮᱫᱮᱭᱟ᱾ ᱪᱟᱹᱭᱵᱟᱥᱟ ᱨᱮᱭᱟᱜ ᱥᱠᱩᱞ ᱨᱮ 1886 ᱥᱟᱞᱮ ᱠᱷᱚᱱ 1890 ᱥᱟᱞᱮ ᱫᱷᱟᱹᱨᱤᱡ ᱯᱟᱲᱦᱟᱣ ᱨᱮᱭᱟᱜ ᱫᱟᱣ ᱮ ᱧᱟᱢ ᱞᱮᱫᱟᱭ᱾ ᱦᱳᱥᱴᱮᱞ ᱨᱮ ᱛᱟᱦᱮᱱ ᱚᱠᱛᱚ ᱨᱮᱵᱷᱟᱨᱮᱱᱰ ᱱᱚᱨᱴᱚᱴ ᱧᱩᱛᱩᱢᱟᱱᱤᱡ ᱢᱤᱫ ᱯᱟᱫᱽᱨᱤᱣᱟᱜ ᱠᱟᱛᱷᱟ ᱛᱮ ᱵᱤᱨᱥᱟᱹ ᱫᱚ ᱟᱹᱰᱤ ᱟᱸᱴᱮ ᱩᱫᱽᱜᱟᱹᱣ ᱞᱮᱱ ᱛᱟᱦᱮᱸᱫ᱾ ᱢᱮᱱᱠᱷᱟᱱ ᱢᱩᱱᱰᱟᱹ ᱥᱚᱨᱫᱟᱨ ᱠᱚᱣᱟᱜ ᱢᱩᱞᱠᱤ ᱞᱟᱲᱟᱣᱱᱟ ᱱᱤᱭᱟᱹ ᱛᱟᱭᱚᱢ ᱫᱟᱨᱟᱢ ᱨᱮ ᱯᱟᱫᱽᱨᱤ ᱠᱚ ᱛᱩᱞᱩᱡ ᱵᱤᱨᱥᱟᱹᱣᱟᱜ ᱠᱟᱛᱷᱟ ᱨᱟᱯᱟᱪᱟᱜ ᱦᱩᱭ ᱮᱱᱟ᱾ ᱢᱩᱱᱰᱟᱹ ᱠᱚ ᱱᱤᱭᱟᱹ ᱟᱹᱰᱤ ᱵᱟᱝ ᱴᱷᱤᱠ ᱠᱟᱛᱷᱟ ᱠᱚ ᱯᱟᱫᱽᱨᱤ ᱠᱚ ᱢᱮᱱ ᱠᱮᱫ ᱠᱷᱟᱱ ᱜᱮ ᱵᱤᱨᱥᱟᱹ ᱫᱚ ᱟᱫᱚ ᱩᱱᱠᱩ ᱯᱟᱫᱽᱨᱤ ᱠᱚ ᱥᱟᱶᱛᱮ ᱤᱝᱨᱮᱡᱽ ᱥᱚᱨᱠᱟᱨ ᱪᱮᱛᱟᱱ ᱨᱮ ᱮᱫᱽᱨᱮ ᱟᱨ ᱦᱤᱨᱠᱷᱟᱹ ᱥᱮᱴᱮᱨ ᱟᱫᱮᱭᱟ᱾ ᱯᱷᱟᱫᱟᱨ ᱱᱚᱨᱴᱚᱴ ᱦᱚᱸ ᱩᱱᱤ ᱫᱚ ᱵᱟᱭ ᱵᱟᱛᱟᱣ ᱞᱮᱫᱮᱭᱟᱭ᱾ ᱱᱚᱣᱟ ᱠᱷᱟᱹᱛᱤᱨ ᱩᱱᱤ ᱫᱚ ᱥᱠᱩᱞ ᱟᱨ ᱦᱳᱥᱴᱮᱞ ᱠᱷᱚᱱ ᱠᱚ ᱚᱰᱚᱠ ᱠᱮᱫᱮᱭᱟ᱾ 1890 ᱥᱟᱞᱮ ᱨᱮ ᱵᱤᱨᱥᱟᱹ ᱫᱚ ᱥᱠᱩᱞ ᱟᱨ ᱦᱳᱥᱴᱮᱞ ᱠᱷᱚᱱ ᱠᱚ ᱚᱰᱚᱠ ᱠᱮᱫᱮ ᱠᱷᱟᱱ ᱚᱲᱟᱜ ᱛᱮᱜᱮ ᱨᱩᱣᱟᱹᱲ ᱦᱮᱡ ᱮᱱᱟᱭ᱾ ᱦᱮᱡ ᱛᱚᱨᱟ ᱤᱥᱟᱹᱭ ᱫᱷᱚᱨᱚᱢ ᱥᱟᱶ ᱟᱫᱚ ᱮᱠᱟᱞᱛᱮ ᱞᱟᱴᱷᱟ ᱜᱮ ᱵᱟᱭ ᱛᱟᱦᱮᱸ ᱞᱮᱱᱟᱭ᱾ 1891 ᱥᱟᱞᱮ ᱫᱚ ᱵᱤᱨᱥᱟᱹᱣᱟᱜ ᱡᱤᱭᱚᱱ ᱨᱮ ᱢᱤᱫ ᱢᱟᱨᱟᱝ ᱜᱚᱱᱚᱝᱟᱱ ᱚᱠᱛᱚ ᱛᱟᱦᱮᱸ ᱠᱟᱱᱟ᱾ ᱱᱚᱣᱟ ᱥᱟᱞᱮ ᱨᱮᱜᱮ ᱵᱚᱸᱫᱽᱜᱟᱸᱣ ᱨᱤᱱᱤᱡ ᱡᱚᱢᱤᱫᱟᱨ ᱡᱚᱜᱽᱢᱳᱦᱚᱱ ᱥᱤᱝ ᱤᱡ ᱢᱩᱱᱥᱤ ᱟᱱᱚᱱᱫᱚ ᱯᱟᱱᱰᱮ ᱥᱟᱞᱟᱜ ᱮ ᱧᱟᱯᱟᱢ ᱮᱱᱟᱭ᱾ ᱜᱟᱛᱮ ᱦᱚᱸᱠᱤᱱ ᱜᱟᱛᱮᱭᱮᱱᱟ᱾ ᱩᱱᱤᱭᱟᱜ ᱯᱚᱨᱟᱢᱮᱥ ᱛᱮ ᱦᱤᱱᱫᱩ ᱥᱟᱥᱛᱚᱨ ᱠᱚ ᱯᱟᱲᱦᱟᱣ ᱵᱟᱲᱟ ᱠᱟᱛᱮ ᱵᱚᱥᱴᱩᱢ ᱫᱷᱚᱨᱚᱢ ᱥᱮᱫ ᱮ ᱜᱚᱭᱚᱱ ᱮᱱᱟᱭ᱾ ᱟᱱᱚᱱᱫᱚ ᱯᱟᱱᱰᱮ ᱫᱚ ᱵᱤᱨᱥᱟᱹ ᱤᱡ ᱜᱩᱨᱩ ᱞᱮᱠᱟᱛᱮ ᱵᱤᱠᱟᱹᱣ ᱮᱱᱟᱭ᱾ 1894 ᱥᱟᱞᱮ ᱨᱮ ᱜᱩᱨᱩ ᱟᱱᱚᱱᱫᱚ ᱯᱟᱱᱰᱮ ᱫᱚᱭ ᱜᱩᱨ ᱮᱱᱟᱭ᱾ ᱱᱚᱣᱟ ᱥᱮᱨᱢᱟ ᱜᱮ ᱵᱤᱨᱥᱟᱹ ᱫᱚ ᱵᱩᱨᱩᱰᱤ ᱟᱛᱳ ᱨᱤᱱᱤᱡ ᱢᱤᱫ ᱠᱩᱲᱤ ᱫᱚᱭ ᱵᱟᱯᱞᱟ ᱞᱮᱫᱮᱭᱟ ᱢᱮᱱᱛᱮ ᱵᱟᱲᱟᱭ ᱟᱠᱟᱱᱟ᱾ ᱜᱤᱫᱽᱨᱟᱹ ᱯᱤᱫᱽᱨᱟᱹ ᱵᱟᱝ ᱦᱩᱭ ᱠᱷᱟᱹᱛᱤᱨ ᱢᱤᱫ ᱠᱚᱲᱟ ᱜᱤᱫᱽᱨᱟᱹ ᱦᱚᱸᱭ ᱯᱚᱥᱟᱯᱚ ᱞᱮᱫᱮ ᱛᱟᱦᱮᱸᱫ᱾ ᱱᱚᱝᱠᱟ ᱦᱚᱸᱠᱚ ᱞᱟᱹᱭᱟ, ᱵᱤᱨᱥᱟᱹ ᱢᱤᱫ ᱫᱷᱟᱣ ᱟᱡᱤᱡ ᱢᱤᱫ ᱜᱟᱛᱮ ᱥᱟᱶᱛᱮ ᱜᱟᱡᱟᱲ ᱵᱤᱨ ᱛᱟᱞᱟᱛᱮ ᱛᱟᱲᱟᱢ ᱤᱫᱤᱭᱮᱫ ᱛᱟᱦᱮᱸᱫ᱾ ᱩᱱ ᱡᱚᱠᱷᱮᱡ ᱨᱤᱢᱤᱞ ᱛᱮ ᱴᱟᱯᱟᱣ ᱞᱮᱱ ᱥᱮᱨᱢᱟ ᱠᱷᱚᱱ ᱟᱪᱠᱟ ᱜᱮ ᱟᱡ ᱪᱮᱛᱟᱱ ᱨᱮ ᱪᱮᱴᱮᱨ ᱧᱩᱨ ᱮᱱᱟ᱾ ᱦᱚᱲᱢᱚ ᱫᱚ ᱥᱟᱥᱟᱝ ᱵᱚᱨᱚᱱ ᱦᱩᱭ ᱜᱚᱫ ᱮᱱ ᱛᱟᱭ ᱨᱮᱦᱚᱸ ᱪᱮᱫ ᱦᱚᱸ ᱵᱟᱭ ᱪᱤᱠᱟᱹ ᱞᱮᱱᱟᱭ᱾ ᱱᱚᱣᱟ ᱜᱷᱚᱴᱚᱱ ᱫᱚ ᱟᱫᱚ ᱟᱛᱳ ᱠᱮ ᱟᱛᱳ ᱯᱟᱥᱱᱟᱣ ᱮᱱᱟ᱾ ᱵᱩᱨᱩᱫ ᱵᱩᱨᱩᱫ ᱦᱚᱲ ᱟᱡ ᱴᱷᱮᱱ ᱠᱚ ᱦᱮᱡ ᱮᱱᱟ᱾ ᱩᱱᱤᱭᱟᱜ ᱢᱟᱱᱛᱟᱨ ᱫᱟᱲᱮᱛᱮ ᱟᱭᱢᱟ ᱨᱳᱜᱽ ᱵᱮᱢᱟᱨ ᱨᱮᱠᱚ ᱯᱟᱲᱟᱣ ᱞᱮᱱ ᱦᱚᱲ ᱠᱚ ᱵᱩᱜᱤᱭᱮᱱ ᱠᱷᱟᱱ ᱩᱱᱤ ᱫᱚ ᱟᱫᱚ ᱫᱷᱟᱹᱨᱛᱤ ᱟᱵᱟ ᱥᱮ ᱵᱷᱚᱜᱚᱵᱟᱱ ᱢᱮᱱᱛᱮ ᱠᱚ ᱧᱩᱢ ᱦᱟᱞᱟᱝ ᱠᱮᱫᱮᱭᱟ᱾ 1895 ᱥᱟᱞᱮ ᱵᱷᱤᱛᱤᱨ ᱛᱮᱜᱮ ᱵᱤᱨᱥᱟᱹ ᱫᱚ ᱢᱤᱫᱴᱟᱝ ᱫᱷᱚᱨᱚᱢᱟᱹᱨᱤᱭᱟᱱ ᱞᱟᱹᱣᱲᱤᱭᱟᱹᱭ ᱵᱮᱱᱟᱣ ᱥᱟᱹᱛ ᱮᱱᱟ᱾ ᱩᱱᱤᱭᱟᱜ ᱫᱷᱚᱨᱚᱢ ᱥᱩᱥᱟᱹᱨ ᱞᱟᱲᱟᱣᱱᱟ ᱫᱚ ᱨᱟᱡᱽᱟᱹᱨᱤᱭᱟᱱ ᱥᱮᱫ ᱢᱚᱦᱰᱟ ᱤᱫᱤᱭᱮᱱ ᱠᱷᱟᱱ ᱜᱮ ᱵᱨᱤᱴᱤᱥ ᱥᱚᱨᱠᱟᱨ ᱫᱚ ᱵᱚᱛᱚᱨ ᱥᱮᱴᱮᱨ ᱟᱫᱮᱭᱟ᱾ ᱮᱛᱚᱦᱚᱵ ᱨᱮ ᱜᱤᱨᱟᱹᱯ ᱨᱮᱭᱟᱜ ᱠᱩᱨᱩᱢᱩᱴᱩ ᱠᱟᱛᱮ ᱦᱚᱸ ᱵᱨᱤᱴᱤᱥ ᱥᱚᱨᱠᱟᱨ ᱩᱱᱤ ᱫᱚ ᱵᱟᱭ ᱜᱤᱨᱟᱹᱯ ᱫᱟᱲᱮᱭᱟᱫᱮ ᱛᱟᱦᱮᱸᱫ᱾ ᱱᱚᱛᱮ ᱫᱤᱠᱩ ᱡᱚᱢᱤᱫᱟᱨ, ᱡᱟᱜᱤᱨᱫᱟᱨ, ᱴᱷᱤᱠᱟᱫᱟᱨ ᱟᱨ ᱢᱟᱦᱟᱡᱚᱱ ᱠᱚ ᱵᱤᱨᱥᱟᱹ ᱜᱤᱨᱟᱹᱯ ᱞᱟᱹᱜᱤᱫ ᱛᱮ ᱤᱝᱨᱮᱡᱽ ᱥᱚᱨᱠᱟᱨ ᱴᱷᱮᱱ ᱪᱟᱯ ᱵᱟᱲᱦᱟᱣ ᱟᱠᱟ ᱠᱚ ᱛᱟᱦᱮᱸ ᱮᱱᱟ᱾ ᱠᱷᱩᱸᱴᱤ ᱛᱷᱟᱱᱟ ᱨᱤᱱᱤᱡ ᱥᱟᱵ ᱤᱱᱥᱯᱮᱠᱴᱚᱨᱟᱜ ᱜᱚᱲᱚ ᱥᱚᱦᱚᱫ ᱛᱮ 1895 ᱥᱟᱞᱮ ᱨᱮᱭᱟᱜ ᱟᱜᱚᱥᱴ ᱪᱟᱸᱫᱚ 26 ᱢᱟᱹᱦᱤᱛ ᱦᱤᱞᱚᱜ ᱩᱱᱤ ᱫᱚᱠᱚ ᱜᱤᱨᱟᱹᱯ ᱠᱮᱫᱮᱭᱟ᱾ ᱜᱤᱨᱟᱹᱯ ᱠᱟᱛᱮ ᱩᱱᱤ ᱫᱚ ᱨᱟᱸᱪᱤ ᱨᱮᱭᱟᱜ ᱡᱤᱦᱚᱞ ᱛᱮᱠᱚ ᱤᱫᱤ ᱠᱮᱫᱮᱭᱟ᱾ ᱢᱮᱱᱠᱷᱟᱱ ᱚᱠᱟ ᱨᱮᱜᱮ ᱵᱤᱨᱥᱟᱹᱣᱟᱜ ᱵᱤᱪᱟᱹᱨ ᱦᱩᱭᱩᱜ ᱛᱟᱦᱮᱸᱫ, ᱚᱸᱰᱮ ᱜᱮ ᱫᱚᱢᱮᱞ ᱫᱚᱢᱮᱞ ᱢᱩᱱᱰᱟᱹ ᱵᱚᱭᱦᱟ ᱠᱚ ᱡᱟᱣᱨᱟᱭᱮᱱᱟ᱾ ᱚᱱᱟ ᱠᱷᱟᱹᱛᱤᱨ ᱩᱱᱤ ᱫᱚ ᱨᱟᱸᱪᱤ ᱡᱤᱦᱚᱞ ᱠᱷᱚᱱ ᱦᱟᱡᱟᱨᱤᱵᱟᱜᱽ ᱨᱮᱭᱟᱜ ᱡᱤᱦᱚᱞ ᱛᱮᱠᱚ ᱤᱫᱤ ᱠᱮᱫᱮᱭᱟ᱾ 2 ᱥᱮᱨᱢᱟ ᱛᱟᱭᱚᱢ, ᱢᱮᱱᱮᱫ 1897 ᱥᱟᱞᱮ ᱨᱮᱭᱟᱜ ᱱᱚᱵᱷᱮᱢᱵᱚᱨ ᱪᱟᱸᱫᱚ 30 ᱢᱟᱹᱦᱤᱛ ᱦᱤᱞᱳᱜ ᱦᱟᱡᱟᱨᱤᱵᱟᱜᱽ ᱡᱤᱦᱚᱞ ᱠᱷᱚᱱ ᱩᱱᱤ ᱠᱚ ᱟᱲᱟᱜ ᱠᱮᱫᱮᱭᱟ᱾ 1899 ᱥᱟᱞᱮ ᱛᱮᱜᱮ ᱵᱤᱨᱥᱟᱹᱭ ᱛᱮᱵᱟᱜ ᱛᱤᱭᱳᱜ ᱠᱮᱫᱟᱭ᱾ ᱟᱭᱢᱟ ᱦᱚᱲ ᱟᱡ ᱠᱚ ᱠᱩᱥᱤᱭᱟᱭ ᱠᱟᱱᱟ᱾ ᱢᱩᱱᱰᱟᱹ ᱥᱚᱨᱫᱟᱨ ᱠᱚᱦᱚᱸ ᱩᱱᱤᱜᱮ ᱞᱟᱹᱣᱲᱤᱭᱟᱹ ᱞᱮᱠᱟᱛᱮ ᱠᱚ ᱥᱟᱵ ᱥᱟᱹᱨᱤ ᱠᱮᱫᱮᱭᱟ᱾ ᱢᱟᱲᱟᱝ ᱠᱷᱚᱱ ᱜᱮ ᱫᱤᱠᱩ ᱡᱚᱢᱤᱫᱟᱨ, ᱡᱟᱜᱤᱨᱫᱟᱨ, ᱴᱷᱤᱠᱟᱹᱫᱟᱨ ᱟᱨ ᱢᱟᱦᱟᱡᱚᱱ ᱠᱚ ᱠᱟᱹᱨᱥᱟᱹᱡᱟᱹᱭ ᱠᱟᱛᱮ ᱟᱹᱫᱤᱵᱟᱹᱥᱤ ᱦᱚᱲ ᱠᱚ ᱦᱟᱥᱟ ᱡᱚᱢᱤ ᱠᱚ ᱦᱟᱹᱛᱭᱟᱹᱣ ᱡᱚᱝ ᱠᱟᱱᱟ᱾ ᱠᱷᱨᱤᱥᱴᱟᱱ ᱢᱤᱥᱚᱱᱟᱨᱤ ᱠᱚᱦᱚᱸ ᱦᱚᱲ ᱫᱷᱚᱨᱚᱢ ᱠᱚ ᱢᱟᱞᱚᱴᱮᱫ ᱠᱟᱱᱟ᱾ ᱱᱚᱣᱟ ᱠᱚᱨᱮ ᱠᱷᱚᱱ ᱯᱟᱨᱟᱝᱜᱚᱛ ᱧᱟᱢ ᱞᱟᱹᱜᱤᱫ ᱛᱮ ᱚᱠᱟ ᱞᱟᱲᱟᱣᱱᱟ ᱵᱤᱨᱥᱟᱹᱭ ᱮᱦᱚᱵ ᱠᱮᱫᱟᱭ, ᱚᱱᱟᱜᱮ ᱩᱞᱜᱩᱞᱟᱱ ᱫᱚ᱾ ᱵᱤᱨᱥᱟᱹ ᱨᱮᱱ ᱪᱮᱞᱟ ᱠᱚᱫᱚ ᱠᱚ ᱧᱩᱛᱩᱢ ᱮᱱᱟ ᱵᱤᱨᱥᱟᱹᱭᱤᱛ᱾ ᱵᱤᱨᱥᱟᱹᱭ ᱪᱷᱟᱹᱴᱭᱟᱹᱨ ᱠᱮᱫᱟᱭ, ᱟᱵᱚᱣᱟᱜ ᱨᱟᱡᱽ ᱮᱴᱮᱡᱟᱱᱟ, ᱢᱚᱦᱟᱨᱟᱱᱤ ᱨᱟᱡᱽ ᱴᱩᱸᱰᱩᱡᱟᱱᱟ᱾ ᱪᱷᱚᱴᱱᱟᱜᱽᱯᱩᱨ ᱨᱮᱭᱟᱜ ᱛᱟᱢᱟᱢ ᱴᱚᱴᱷᱟ ᱨᱮᱜᱮ ᱟᱸᱡᱚᱢᱮᱱᱟ, "ᱠᱟᱴᱚᱝ ᱵᱟᱵᱟ ᱠᱟᱴᱚᱝ, ᱥᱟᱦᱮᱵᱽ ᱠᱟᱴᱚᱝ ᱠᱟᱴᱚᱝ᱾" ᱟᱸᱡᱚᱢᱮᱱᱟ, "ᱥᱟᱦᱮᱵᱽ ᱴᱩᱯᱤ ᱴᱩᱯᱤ ᱥᱚᱢᱟᱱ ᱦᱮ᱾" ᱵᱚᱨᱛᱚᱨᱤ, ᱱᱟᱜᱽᱯᱷᱮᱱᱤ, ᱱᱚᱵᱚᱨᱚᱛᱱᱚ, ᱰᱚᱢᱵᱟᱨᱤ ᱵᱩᱨᱩ, ᱥᱤᱢᱵᱩᱣᱟᱹ ᱵᱩᱨᱩ, ᱠᱷᱩᱸᱴᱤ, ᱵᱟᱱᱚ, ᱥᱚᱱᱟᱦᱟᱛᱩ, ᱯᱚᱲᱦᱟᱴ, ᱛᱚᱨᱯᱟ, ᱞᱳᱦᱟᱨᱰᱟᱸᱜᱟ ᱜᱚᱴᱟᱭ ᱢᱤᱴᱤᱝ ᱟᱹᱪᱩᱨ ᱠᱮᱫᱟᱭ ᱵᱤᱨᱥᱟᱹ᱾ ᱢᱩᱪᱟᱹᱫ ᱢᱤᱴᱤᱝ ᱫᱚ ᱨᱚᱠᱛᱚ ᱨᱮ ᱛᱟᱦᱮᱸ ᱠᱟᱱ ᱛᱟᱭᱟ᱾ ᱢᱮᱱᱠᱷᱟᱱ ᱟᱪᱠᱟ ᱜᱮ ᱢᱤᱫ ᱥᱮᱨᱢᱟ ᱜᱟᱱ ᱫᱚ ᱵᱤᱨᱥᱟᱹ ᱠᱷᱚᱸᱡ ᱛᱚᱞᱟᱥ ᱵᱟᱝ ᱧᱟᱢ ᱞᱮᱱᱟ᱾ ᱵᱤᱨᱥᱟᱹ ᱨᱮᱱ ᱪᱮᱞᱟ ᱠᱚ ᱴᱷᱮᱱ ᱦᱚᱸ ᱚᱱᱟ ᱨᱮᱭᱟᱜ ᱠᱷᱚᱵᱚᱨ ᱜᱮ ᱵᱟᱝ ᱛᱟᱦᱮᱸ ᱠᱟᱱᱟ᱾ ᱩᱱᱠᱩ ᱫᱚ ᱟᱜᱼᱥᱟᱨ ᱟᱛᱮ ᱵᱟᱹᱭᱨᱤ ᱥᱮᱸᱫᱽᱨᱟ ᱠᱚ ᱚᱰᱚᱠᱮᱱᱟ᱾ ᱠᱷᱨᱤᱥᱴᱟᱱ ᱢᱤᱥᱚᱱ ᱦᱚᱸᱠᱚ ᱡᱟᱨᱯᱟ ᱠᱮᱫᱟ᱾ 1900 ᱥᱟᱞᱮ ᱨᱮᱭᱟᱜ ᱡᱟᱱᱩᱣᱟᱨᱤ 9 ᱢᱟᱹᱦᱤᱛ ᱦᱤᱞᱳᱜ ᱥᱟᱹᱞ ᱨᱟᱠᱟᱵ ᱵᱩᱨᱩ ᱨᱮ ᱵᱤᱨᱥᱟᱹᱭᱤᱛ ᱠᱚ ᱠᱤᱨᱭᱟᱹ ᱠᱚ ᱟᱛᱟᱝ ᱠᱮᱫᱟ ᱵᱨᱤᱴᱤᱥ ᱥᱚᱨᱠᱟᱨ ᱥᱟᱞᱟᱜ ᱥᱚᱫᱚᱨ ᱥᱟᱢᱟᱝ ᱞᱟᱹᱲᱦᱟᱹᱭ ᱞᱟᱹᱜᱤᱫ᱾ ᱢᱮᱱᱠᱷᱟᱱ ᱵᱤᱨᱥᱟᱹ ᱫᱚ ᱚᱠᱟᱨᱮ? ᱫᱷᱟᱣᱬᱟ ᱫᱷᱟᱣᱬᱤ ᱤᱝᱨᱮᱡᱽ ᱯᱩᱞᱤᱥ ᱩᱱᱤ ᱠᱚ ᱯᱟᱱᱛᱮ ᱮ ᱠᱟᱱᱟ᱾ ᱚᱠᱟ ᱞᱮᱠᱟ ᱛᱮᱦᱚᱸ ᱵᱟᱝ ᱠᱚ ᱜᱤᱨᱟᱹᱵ ᱫᱟᱲᱮᱭᱟᱭ ᱠᱟᱱᱟ᱾ ᱢᱩᱪᱟᱹᱫ ᱨᱮ ᱩᱱᱤ ᱫᱚ ᱤᱝᱨᱮᱡᱽ ᱨᱮᱱ ᱜᱚᱭᱱᱫᱟ ᱢᱩᱸᱰᱟᱹ ᱦᱚᱲ ᱴᱷᱮᱱ ᱜᱮ ᱥᱟᱵ ᱦᱚᱪᱚᱭᱮᱱᱟ᱾ ᱩᱱ ᱫᱚ 1900 ᱥᱟᱞᱮ ᱨᱮᱭᱟᱜ ᱯᱷᱮᱵᱽᱨᱩᱣᱟᱨᱤ ᱪᱟᱸᱫᱚ 3 ᱢᱟᱹᱦᱤᱛ ᱪᱚᱠᱨᱚᱫᱷᱚᱨᱯᱩᱨ ᱨᱮᱱᱟᱜ ᱢᱤᱫᱴᱟᱝ ᱵᱤᱨ ᱜᱟᱡᱟᱲ ᱨᱮ ᱧᱤᱫᱟᱹ ᱚᱠᱛᱮ ᱡᱚᱢ ᱵᱟᱲᱟ ᱠᱟᱛᱮ ᱡᱟᱹᱯᱤᱫ ᱞᱮᱫᱟᱭ᱾ ᱚᱱᱟ ᱵᱤᱨ ᱨᱮᱜᱮ ᱩᱱᱤ ᱥᱟᱵ ᱞᱟᱹᱜᱤᱫ ᱛᱮ ᱮᱭᱟᱭ ᱦᱚᱲ ᱢᱩᱱᱰᱟᱹ ᱠᱚᱲᱟ ᱫᱚ ᱤᱝᱨᱮᱡᱽ ᱥᱚᱨᱠᱟᱨᱟᱜ ᱩᱪᱷᱟᱹᱱ ᱞᱮᱱ 500 ᱴᱟᱠᱟ ᱵᱚᱠᱥᱤᱥ ᱟᱛᱟᱝ ᱞᱚᱵ ᱛᱮᱠᱚ ᱩᱠᱩ ᱞᱮᱱ ᱛᱟᱦᱮᱸᱫ᱾ ᱩᱱᱠᱩ ᱠᱚᱲᱟ ᱫᱚ ᱡᱟᱹᱯᱤᱫ ᱩᱢᱫᱤ ᱨᱮ ᱵᱤᱨᱥᱟᱹᱣᱟᱜ ᱢᱮᱫᱦᱟ ᱞᱩᱜᱽᱲᱤ ᱛᱮᱠᱚ ᱴᱚᱯᱟᱨ ᱮᱥᱮᱫ ᱠᱮᱫ ᱛᱟᱭ ᱛᱮ ᱩᱲᱤᱡ ᱥᱟᱺᱦᱤᱡ ᱛᱚᱞ ᱠᱟᱛᱮ ᱵᱤᱨ ᱠᱷᱚᱱ ᱵᱟᱦᱨᱮ ᱛᱮᱠᱚ ᱟᱹᱜᱩ ᱠᱮᱫᱮᱭᱟ᱾ ᱥᱤᱝᱵᱷᱩᱢ ᱨᱤᱱᱤᱡ ᱰᱮᱯᱩᱴᱤ ᱠᱚᱢᱤᱥᱚᱱᱟᱨ ᱴᱷᱮᱱ ᱠᱚ ᱦᱟᱞᱣᱟᱛ ᱠᱮᱫᱮᱭᱟ᱾ ᱵᱤᱨᱥᱟᱹ ᱠᱚ ᱪᱟᱞᱟᱱ ᱠᱮᱫᱮᱭᱟ ᱪᱟᱹᱭᱵᱟᱥᱟ ᱡᱤᱦᱚᱞ ᱛᱮ᱾ ᱩᱱᱤ ᱨᱤᱱ ᱪᱮᱞᱟ ᱧᱮᱧᱮᱞ ᱠᱚ ᱦᱤᱡᱩᱜ ᱨᱮᱫᱚᱭ ᱢᱮᱛᱟ ᱠᱚ ᱛᱟᱦᱮᱸᱫ, "ᱩᱞᱜᱩᱞᱟᱱ ᱫᱚ ᱡᱤᱭᱟᱹᱲ ᱫᱚᱦᱚᱭ ᱛᱟᱵᱚᱱ ᱯᱮ᱾" ᱪᱟᱹᱭᱵᱟᱥᱟ ᱡᱤᱦᱚᱞ ᱨᱮ ᱵᱤᱨᱥᱟᱹᱣᱟᱜ ᱦᱚᱲᱢᱚ ᱵᱟᱹᱲᱤᱡ ᱮᱱ ᱛᱟᱭᱟ᱾ ᱟᱫᱚ ᱠᱷᱟᱱ ᱨᱟᱸᱪᱤ ᱡᱤᱦᱚᱞ ᱛᱮᱠᱚ ᱤᱫᱤ ᱠᱮᱫᱮᱭᱟ᱾ ᱤᱝᱨᱮᱡᱤ 1900 ᱥᱟᱞᱮ ᱡᱩᱱ ᱪᱟᱸᱫᱚ ᱨᱮᱭᱟᱜ ᱯᱩᱭᱞᱩ ᱢᱟᱹᱦᱤᱛ ᱦᱤᱞᱚᱜ ᱰᱮᱯᱩᱴᱤ ᱠᱚᱢᱤᱥᱚᱱᱟᱨ ᱴᱷᱮᱱ ᱠᱷᱚᱵᱚᱨ ᱥᱮᱴᱮᱨ ᱮᱱᱟ, ᱵᱤᱨᱥᱟᱹ ᱫᱚ ᱠᱚᱞᱮᱨᱟ ᱧᱟᱢ ᱟᱠᱟᱫᱮᱭᱟ᱾ 9 ᱢᱟᱹᱦᱤᱛ ᱥᱮᱛᱟᱜ 9 ᱴᱟᱲᱟᱝ ᱥᱮᱫ ᱢᱟᱭᱟᱢ ᱩᱪᱷᱞᱟᱹᱣ ᱠᱟᱛᱮ ᱵᱤᱨᱥᱟᱹᱣᱟᱜ ᱥᱟᱦᱮᱸᱫ ᱫᱚ ᱢᱩᱪᱟᱹᱫ ᱩᱛᱟᱹᱨ ᱮᱱ ᱛᱟᱭᱟ᱾ ᱵᱤᱨᱥᱟᱹ ᱜᱚᱡ ᱜᱩᱨ ᱜᱷᱚᱴᱚᱱ ᱫᱚ ᱠᱩᱦᱲᱟᱹ ᱧᱩᱛᱟᱹᱛ ᱨᱮᱜᱮ ᱢᱮᱱᱟᱜᱼᱟ᱾ ᱵᱨᱤᱴᱤᱥ ᱥᱚᱨᱠᱟᱨᱮ ᱩᱪᱷᱟᱹᱱ ᱟᱠᱟᱫᱟᱭ, ᱵᱤᱨᱥᱟᱹ ᱫᱚ ᱠᱚᱞᱮᱨᱟ ᱵᱮᱢᱟᱨ ᱛᱮ ᱡᱤᱣᱤ ᱵᱟᱹᱛᱤ ᱫᱚ ᱤᱬᱤᱡ ᱟᱠᱟᱱ ᱛᱟᱭᱟ᱾ ᱢᱮᱱᱠᱷᱟᱱ ᱵᱨᱤᱴᱤᱥ ᱥᱚᱨᱠᱟᱨᱟᱜ ᱱᱚᱣᱟ ᱩᱪᱷᱟᱹᱱ ᱫᱚ ᱛᱤᱱ ᱟᱸᱴ ᱥᱟᱹᱨᱤ ᱛᱟᱦᱮᱸ ᱠᱟᱱᱟ, ᱱᱚᱣᱟ ᱨᱮ ᱠᱩᱠᱞᱤ ᱫᱚ ᱢᱮᱱᱟᱜ ᱜᱮᱭᱟ᱾ ᱪᱮᱫᱟᱜ ᱥᱮ ᱵᱟᱝ 1900 ᱥᱟᱞᱮ ᱨᱮᱭᱟᱜ ᱢᱮ ᱪᱟᱸᱫᱚ 30 ᱢᱟᱹᱦᱤᱛ ᱥᱮᱛᱟᱜ ᱠᱷᱚᱱ ᱜᱮ ᱵᱤᱨᱥᱟᱹ ᱫᱚ ᱟᱭᱟᱜ ᱦᱚᱲᱢᱚ ᱵᱟᱝ ᱴᱷᱤᱠ ᱮ ᱟᱴᱠᱟᱨᱮᱫ ᱛᱟᱦᱮᱸᱫ᱾ ᱢᱮᱱᱠᱷᱟᱱ ᱩᱱᱤ ᱥᱮᱫ ᱡᱤᱦᱚᱞ ᱥᱩᱯᱟᱨᱤᱱᱴᱮᱱᱰᱟᱜ ᱮᱠᱟᱞᱛᱮ ᱫᱷᱮᱭᱟᱱ ᱜᱮ ᱵᱟᱝ ᱛᱟᱦᱮᱸ ᱠᱟᱱ ᱛᱟᱭᱟ᱾ ᱠᱤᱪᱷᱤ ᱜᱷᱟᱹᱲᱤᱡ ᱛᱟᱭᱚᱢ ᱩᱱᱤ ᱥᱟᱶᱛᱮ ᱮᱴᱟᱜ ᱡᱤᱦᱚᱞ ᱵᱚᱱᱫᱤ ᱠᱚᱦᱚᱸ ᱵᱤᱪᱟᱹᱨ ᱞᱟᱹᱜᱤᱫ ᱠᱳᱨᱴ ᱠᱚ ᱤᱫᱤ ᱠᱮᱫ ᱠᱚᱣᱟ᱾ ᱠᱳᱨᱴ ᱨᱮ ᱴᱟᱴᱠᱟ ᱜᱮ ᱩᱱᱤᱭᱟᱜ ᱦᱚᱲᱢᱚ ᱫᱚ ᱵᱟᱹᱲᱤᱡ ᱮᱱ ᱛᱟᱭ ᱠᱷᱟᱱ ᱩᱱᱤ ᱫᱚ ᱡᱤᱦᱚᱞ ᱛᱮᱜᱮ ᱠᱚ ᱟᱹᱜᱩ ᱨᱩᱣᱟᱹᱲ ᱠᱮᱫᱮᱭᱟ᱾ ᱩᱱ ᱡᱚᱠᱷᱮᱡ ᱩᱱᱤᱭᱟᱜ ᱱᱟᱹᱴᱠᱟᱹ ᱫᱚ ᱞᱚᱜᱚᱱ ᱞᱚᱜᱚᱱ ᱮ ᱫᱟᱹᱲᱮᱫ ᱛᱟᱦᱮᱸᱫ, ᱠᱟᱱᱴᱟ ᱦᱚᱸ ᱨᱚᱦᱚᱲ ᱤᱫᱤᱜ ᱠᱟᱱ ᱛᱟᱭ ᱛᱟᱦᱮᱸᱫ, ᱢᱮᱫ ᱵᱟᱨᱭᱟ ᱨᱤᱵᱤᱫ ᱦᱤᱡᱩᱜ ᱠᱟᱱ ᱛᱟᱭ ᱛᱟᱦᱮᱸᱫ, ᱠᱟᱱᱴᱟ ᱨᱮᱭᱟᱜ ᱟᱲᱟᱝ ᱦᱚᱸ ᱛᱷᱟᱨ ᱛᱷᱟᱨᱟᱣ ᱞᱮᱱ ᱛᱟᱭᱟ᱾ ᱡᱤᱦᱚᱞ ᱠᱷᱟᱱᱟ ᱨᱤᱱᱤᱡ ᱰᱟᱠᱛᱟᱨ ᱩᱱᱤ ᱱᱟᱥᱮᱜᱟᱱ ᱨᱟᱱᱮ ᱮᱢᱟᱫᱮᱭᱟ᱾ ᱫᱚᱥᱟᱨ ᱦᱤᱞᱳᱜ ᱠᱟᱞᱮᱠᱴᱚᱨ ᱠᱷᱚᱵᱚᱨ ᱠᱚ ᱮᱢᱟᱫᱮᱭᱟ ᱡᱮ ᱵᱤᱨᱥᱟᱹ ᱫᱚ ᱠᱚᱞᱮᱨᱟ ᱨᱩᱣᱟᱹ ᱨᱮ ᱯᱟᱲᱟᱣ ᱟᱠᱟᱱᱟᱭ ᱟᱨ ᱵᱮᱥ ᱨᱩᱣᱟᱹᱲᱚᱜ ᱨᱮᱭᱟᱜ ᱫᱟᱣ ᱦᱚᱸ ᱠᱚᱢ ᱜᱮᱭᱟ᱾ ᱵᱤᱨᱥᱟᱹᱣᱟᱜ ᱱᱚᱣᱟ ᱦᱟᱞᱚᱛ ᱵᱟᱲᱟᱭ ᱠᱟᱛᱮ ᱠᱚᱢᱤᱥᱚᱱᱟᱨ ᱫᱚ ᱠᱮᱯᱴᱮᱱ ᱮᱱᱰᱟᱨᱥᱚᱱ ᱮ ᱦᱚᱦᱚ ᱟᱫᱮ ᱛᱮ ᱵᱤᱨᱥᱟᱹ ᱛᱤᱠᱤᱪᱷᱟ ᱞᱟᱹᱜᱤᱫ ᱮ ᱢᱮᱛᱟᱫᱮᱭᱟᱭ᱾ ᱚᱱᱟ ᱞᱮᱠᱟᱛᱮ ᱠᱮᱯᱴᱮᱱ ᱮᱱᱰᱟᱨᱥᱚᱱ ᱩᱱᱤ ᱛᱤᱠᱤᱪᱷᱟ ᱮᱦᱚᱵ ᱠᱮᱫᱟᱭ ᱟᱨ ᱵᱮᱥ ᱦᱚᱸ ᱠᱟᱹᱴᱤᱡ ᱵᱤᱨᱥᱟᱹᱭ ᱟᱴᱠᱟᱨ ᱞᱮᱫᱟᱭ᱾ ᱢᱮᱱᱠᱷᱟᱱ ᱡᱩᱱ ᱪᱟᱸᱫᱚ ᱨᱮᱭᱟᱜ 8 ᱢᱟᱹᱦᱤᱛ ᱠᱷᱟᱱ ᱜᱮ ᱵᱤᱨᱥᱟᱹᱣᱟᱜ ᱦᱟᱞᱚᱛ ᱫᱚ ᱟᱨᱦᱚᱸ ᱵᱟᱹᱲᱤᱡ ᱮᱱ ᱛᱟᱭᱟ᱾ ᱟᱹᱰᱤ ᱟᱸᱴ ᱰᱟᱭᱨᱤᱭᱟ ᱧᱟᱢ ᱠᱮᱫᱮᱭᱟ᱾ ᱩᱱᱤ ᱫᱚᱭ ᱞᱟᱛᱣᱟᱜ ᱪᱟᱵᱟᱭᱮᱱᱟᱭ᱾ ᱫᱚᱥᱟᱨ ᱦᱤᱞᱳᱜ ᱢᱮᱱᱮᱫ 1900 ᱥᱟᱞᱮ ᱨᱮᱭᱟᱜ ᱡᱩᱱ ᱪᱟᱸᱫᱚ 9 ᱢᱟᱹᱦᱤᱛ ᱥᱮᱛᱟᱜ 8 ᱴᱟᱲᱟᱝ ᱥᱮᱫ ᱢᱟᱭᱟᱢ ᱜᱮ ᱩᱪᱷᱞᱟᱹᱣ ᱠᱟᱛᱮ ᱵᱤᱨᱥᱟᱹᱣᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱵᱤᱨᱥᱟᱹᱣᱟᱜ ᱜᱚᱡ ᱜᱩᱨ ᱫᱚ ᱵᱷᱟᱨᱚᱛ ᱨᱮ ᱵᱨᱤᱴᱤᱥ ᱥᱟᱥᱚᱱ ᱜᱮ ᱛᱷᱟᱨ ᱛᱷᱟᱨᱟᱣ ᱜᱚᱫ ᱠᱟᱫᱟᱭ᱾ ᱵᱨᱤᱴᱤᱥ ᱥᱚᱨᱠᱟᱨ ᱵᱮᱥ ᱴᱷᱤᱠᱮ ᱵᱟᱲᱟᱭ ᱛᱟᱦᱮᱸᱫ ᱵᱤᱨᱥᱟᱹᱣᱟᱜ ᱜᱚᱡ ᱜᱩᱨ ᱠᱟᱛᱷᱟ ᱫᱚ ᱯᱟᱥᱱᱟᱣ ᱞᱮᱱᱠᱷᱟᱱ ᱛᱟᱢᱟᱢ ᱪᱷᱚᱴᱱᱟᱜᱽᱯᱩᱨ ᱥᱟᱶᱛᱮ ᱥᱩᱨ ᱥᱩᱯᱩᱨ ᱵᱮᱝᱜᱚᱞ, ᱵᱤᱦᱟᱨ, ᱩᱲᱤᱥᱥᱟ, ᱢᱚᱫᱽᱫᱷᱚᱯᱨᱚᱫᱮᱥ ᱨᱮᱭᱟᱜ ᱟᱹᱫᱤᱵᱟᱹᱥᱤ ᱴᱚᱴᱷᱟ ᱨᱤᱱ ᱟᱹᱫᱤᱵᱟᱹᱥᱤ ᱦᱚᱲ ᱥᱟᱢᱵᱲᱟᱣ ᱫᱚ ᱟᱹᱰᱤ ᱜᱮ ᱢᱩᱥᱠᱤᱞ ᱛᱟᱦᱮᱸ ᱠᱟᱱ ᱛᱟᱭᱟ᱾ ᱚᱱᱟᱛᱮ ᱫᱤᱥᱚᱢ ᱦᱚᱲ ᱟᱸᱫᱷᱟ ᱨᱮ ᱫᱚᱦᱚ ᱞᱟᱹᱜᱤᱫ ᱛᱮ ᱵᱨᱤᱴᱤᱥ ᱥᱚᱨᱠᱟᱨ ᱫᱚ ᱛᱟᱛᱟ ᱛᱟᱹᱣᱞᱟᱹ ᱩᱱᱤᱭᱟᱜ ᱜᱚᱡ ᱦᱚᱲᱢᱚ ᱠᱚ ᱯᱳᱥᱴᱢᱚᱨᱴᱮᱢ ᱠᱮᱫ ᱛᱟᱭᱟ᱾ ᱯᱳᱥᱴᱢᱚᱨᱴᱮᱢ ᱨᱮ ᱧᱮᱞᱮᱱᱟ ᱵᱤᱨᱥᱟᱹᱣᱟᱜ ᱞᱟᱡ ᱵᱷᱤᱛᱤᱨ ᱫᱚ ᱢᱟᱭᱟᱢ ᱛᱮ ᱜᱟᱵᱟᱣ ᱛᱟᱦᱮᱸ ᱠᱟᱱᱟ᱾ ᱟᱨ ᱵᱤᱨᱥᱟᱹ ᱚᱠᱟ ᱡᱤᱦᱚᱞ ᱠᱩᱴᱷᱤ ᱨᱮᱠᱚ ᱫᱚᱦᱚ ᱞᱮᱫᱮᱭᱟ, ᱚᱱᱟ ᱨᱮᱭᱟᱜ ᱵᱟᱨ ᱯᱟᱦᱴᱟ ᱨᱤᱱ ᱡᱤᱦᱚᱞ ᱵᱚᱱᱫᱤ ᱠᱚᱫᱚ ᱱᱟᱯᱟᱭ ᱜᱮᱠᱚ ᱛᱟᱦᱮᱸ ᱠᱟᱱᱟ᱾ ᱵᱤᱨᱥᱟᱹ ᱥᱩᱢᱩᱝ ᱜᱮ ᱠᱚᱞᱮᱨᱟ ᱫᱚ ᱧᱟᱢ ᱞᱮᱫᱮᱭᱟ? ᱱᱚᱣᱟ ᱠᱩᱠᱞᱤ ᱨᱮᱱᱟᱜ ᱛᱮᱞᱟ ᱫᱚ ᱵᱟᱝ ᱧᱟᱢ ᱟᱠᱟᱱᱟ᱾ ᱩᱠᱩ ᱫᱟᱱᱟᱝ ᱦᱟᱨᱢᱩᱱᱟᱹᱭ ᱠᱟᱛᱟ ᱨᱮ ᱡᱤᱦᱚᱞ ᱠᱷᱟᱱᱟ ᱨᱤᱱᱤᱡ ᱢᱤᱫ ᱢᱮᱛᱷᱚᱨ ᱩᱱᱤ ᱫᱚᱭ ᱨᱟᱯᱟᱜ ᱠᱮᱫᱮᱭᱟ᱾ ᱩᱱ ᱡᱚᱠᱷᱮᱡ ᱵᱤᱨᱥᱟᱹ ᱨᱮᱱ ᱡᱟᱦᱟᱸᱭ ᱦᱚᱲ ᱜᱮ ᱵᱟᱝ ᱠᱚ ᱛᱟᱦᱮᱸ ᱠᱟᱱᱟ᱾ ᱵᱤᱨᱥᱟᱹᱣᱟᱜ ᱜᱚᱡ ᱜᱩᱨ ᱵᱟᱵᱚᱫ ᱛᱮ ᱛᱚᱫᱚᱱᱛᱚ ᱥᱮ ᱛᱩᱱᱠᱷᱤ ᱛᱚᱞᱟᱥ ᱫᱚ ᱡᱮ ᱮ ᱠᱨᱟᱵᱷᱮᱱ ᱧᱩᱛᱩᱢᱟᱱᱤᱡ ᱢᱤᱫ ᱥᱟᱦᱮᱵᱟᱜ ᱟᱹᱭᱩᱨ ᱛᱮ ᱦᱩᱭ ᱞᱮᱱ ᱛᱟᱦᱮᱸᱫ᱾ ᱩᱱᱤ ᱨᱤᱯᱳᱨᱴ ᱨᱮ ᱢᱮᱱ ᱟᱠᱟᱫᱟᱭ, ᱵᱤᱨᱥᱟᱹ ᱫᱚ ᱠᱚᱞᱮᱨᱟ ᱧᱟᱢ ᱞᱮᱫᱮᱭᱟ ᱢᱮᱱᱛᱮ ᱠᱮᱴᱮᱡ ᱥᱟᱺᱦᱤᱡ ᱯᱟᱹᱛᱭᱟᱹᱣ ᱫᱚ ᱵᱟᱝ ᱜᱟᱱᱚᱜᱼᱟ᱾ ᱛᱚᱵᱮ ᱟᱱᱱᱮᱪᱟᱨᱟᱞ ᱰᱮᱛᱷ ᱫᱚ ᱩᱱᱤᱭᱟᱜ ᱵᱟᱝ ᱛᱟᱦᱮᱸ ᱠᱟᱱᱟ᱾ ᱵᱤᱨᱥᱟᱹ ᱢᱩᱱᱰᱟᱹᱣᱟᱜ ᱱᱚᱝᱠᱟᱱ ᱟᱱᱱᱮᱪᱟᱨᱟᱞ ᱰᱮᱛᱷ ᱱᱤᱭᱟᱹ ᱫᱚ ᱠᱩᱠᱞᱤ ᱛᱟᱦᱮᱱ ᱠᱟᱱ ᱜᱮᱭᱟ᱾ ᱪᱮᱫᱟᱜ ᱥᱮ ᱵᱟᱝ ᱵᱨᱤᱴᱤᱥ ᱥᱚᱨᱠᱟᱨ ᱵᱷᱟᱹᱜᱤ ᱞᱮᱠᱟᱭ ᱵᱟᱲᱟᱭ ᱛᱟᱦᱮᱸᱫ, ᱩᱱᱤ ᱫᱚ ᱡᱤᱦᱚᱞ ᱨᱮ ᱟᱡᱤᱵᱚᱱ ᱫᱚᱦᱚ ᱞᱮ ᱨᱮᱦᱚᱸ ᱛᱟᱢᱟᱢ ᱪᱷᱚᱴᱱᱟᱜᱽᱯᱩᱨ ᱴᱚᱴᱷᱟ ᱥᱟᱶᱛᱮ ᱥᱩᱨ ᱥᱩᱯᱩᱨ ᱨᱮᱱ ᱟᱹᱫᱤᱵᱟᱹᱥᱤ ᱦᱚᱲ ᱠᱚᱣᱟᱜ ᱦᱚᱠ ᱟᱹᱭᱫᱟᱹᱨ ᱨᱮᱭᱟᱜ ᱞᱟᱲᱟᱣᱱᱟ ᱫᱚ ᱚᱦᱚᱜᱮ ᱦᱟᱹᱯᱤᱫ ᱠᱚᱜᱼᱟ᱾ ᱚᱱᱟᱛᱮ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱ ᱥᱟᱦᱟ ᱜᱤᱰᱤ ᱵᱮᱜᱚᱨ ᱵᱨᱤᱴᱤᱥ ᱥᱚᱨᱠᱟᱨᱟᱜ ᱩᱯᱟᱹᱭ ᱫᱚ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱵᱤᱨᱥᱟᱹ ᱢᱩᱱᱰᱟᱹ ᱫᱚ ᱛᱟᱢᱟᱢ ᱟᱹᱫᱤᱵᱟᱹᱥᱤ ᱠᱚ ᱚᱱᱛᱚᱨ ᱡᱤᱣᱤ ᱨᱮ ᱱᱤᱛ ᱦᱚᱸ ᱵᱟᱧᱪᱟᱣ ᱢᱮᱱᱟᱭ ᱜᱮᱭᱟ ᱟᱭᱟᱜ ᱩᱞᱜᱩᱞᱟᱱ ᱛᱟᱞᱟᱛᱮ᱾ ᱟᱸᱡᱚᱢ ᱠᱮᱫ ᱛᱟᱵᱚᱱᱟᱯᱮ ᱵᱤᱨᱥᱟᱹ ᱢᱩᱱᱰᱟᱹᱣᱟᱜ ᱜᱚᱡ ᱜᱩᱨ ᱟᱨ ᱩᱱᱤᱭᱟᱜ ᱱᱟᱜᱟᱢ ᱵᱟᱵᱚᱫ ᱛᱮ ᱛᱷᱩᱛᱤ, ᱛᱷᱩᱛᱤ ᱠᱮᱫᱟᱭ ᱠᱟᱱᱟᱭᱞᱟᱞ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱛᱮᱦᱮᱧ ᱨᱮᱱ ᱯᱮᱲᱟ ᱦᱤᱸᱥ ᱨᱮ ᱜᱩᱨᱩᱯᱚᱫᱚ ᱦᱟᱸᱥᱫᱟ ᱥᱟᱶ ᱠᱩᱠᱞᱤ ᱨᱚᱯᱚᱲ, ᱠᱩᱠᱞᱤ ᱨᱮᱫᱚ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱞᱟᱦᱟ ᱠᱚᱞᱮ ᱨᱮ ᱢᱟᱨᱟᱦᱮ ᱫᱟᱲᱮ ᱛᱮ ᱜᱚᱭᱮᱱ ᱜᱚᱦᱚ ᱠᱟᱜᱮ ᱜᱚ ᱛᱮᱦᱮᱧ ᱦᱟᱵᱮ ᱦᱟᱭ ᱜᱚᱦᱚ ᱠᱟᱜᱮ ᱜᱚ ᱛᱮᱦᱮᱧ ᱦᱟᱵᱮ᱾ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱫᱷᱤᱨᱮᱱᱫᱨᱚᱱᱟᱛᱷ ᱦᱮᱢᱵᱨᱚᱢ, ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾